ᱡᱚᱦᱟᱨ᱾ ᱱᱤᱛ ᱡᱟᱦᱟᱸ ᱥᱠᱨᱤᱱ ᱨᱮᱵᱚᱱ ᱧᱮᱞ ᱮᱫᱟ, ᱡᱟᱦᱟᱸ ᱫᱚ ᱡᱟᱦᱮᱨ ᱛᱷᱟᱱ ᱠᱚ ᱨᱟᱯᱟᱜ ᱨᱚᱝᱜᱚ ᱠᱮᱫᱟ, ᱡᱟᱦᱟᱸ ᱫᱚ ᱱᱤᱛ ᱟᱵᱚ ᱥᱠᱨᱤᱱ ᱨᱮ ᱪᱤᱛᱟᱹᱨ ᱵᱚᱱ ᱧᱮᱞ ᱮᱫᱟ᱾ ᱟᱵᱚ ᱵᱚᱱ ᱵᱟᱲᱟᱭ ᱜᱮᱭᱟ, ᱥᱟᱱᱛᱟᱲ ᱠᱚᱣᱟᱜ ᱟᱹᱛᱩ ᱨᱮᱱᱟᱜ ᱡᱟᱦᱟᱸ ᱩᱯᱨᱩᱢ ᱠᱟᱱᱟ, ᱚᱱᱟ ᱫᱚ ᱡᱟᱦᱮᱨ ᱛᱷᱟᱱ ᱠᱟᱱᱟ᱾ ᱡᱟᱦᱟᱸ ᱞᱮᱠᱟ ᱜᱮ ᱡᱮ ᱠᱳᱱᱳ ᱟᱹᱛᱩ ᱨᱮ ᱵᱚᱱ ᱪᱟᱞᱟᱣ ᱞᱮᱱᱠᱷᱟᱱ ᱜᱮ ᱠᱩᱞᱦᱤ ᱢᱩᱪᱟᱹᱫ ᱨᱮᱵᱚᱱ ᱧᱮᱞᱟ ᱡᱟᱦᱮᱨ ᱛᱷᱟᱱ ᱠᱟᱱᱟ᱾ ᱟᱨ ᱚᱱᱟ ᱡᱟᱦᱮᱨ ᱛᱷᱟᱱ ᱧᱮᱞ ᱢᱟᱱᱮ ᱜᱮᱵᱚᱱ ᱵᱩᱡᱷᱟᱹᱣ ᱠᱮᱫᱟ ᱡᱮ ᱱᱚᱣᱟ ᱫᱚ ᱥᱟᱱᱛᱟᱲ ᱟᱹᱛᱩ ᱠᱟᱱᱟ, ᱥᱮ ᱡᱟᱦᱮᱨ ᱛᱷᱟᱱ ᱫᱚ ᱢᱤᱫᱴᱟᱝ ᱥᱟᱱᱛᱟᱲ ᱠᱚᱣᱟᱜ ᱡᱟᱦᱟᱸ ᱵᱚᱸᱜᱟ ᱵᱩᱨᱩ, ᱩᱱᱠᱩ ᱠᱚᱣᱟᱜ ᱚᱲᱟᱜ ᱠᱟᱱᱟ᱾ ᱛᱮᱦᱮᱧ ᱥᱟᱱᱛᱟᱲ ᱠᱚᱨᱮᱱ ᱵᱚᱸᱜᱟ ᱵᱩᱨᱩ ᱚᱲᱟᱜ ᱜᱮᱠᱚ ᱨᱟᱯᱟᱜ ᱨᱚᱝᱜᱚ ᱠᱮᱫᱟ᱾ ᱜᱷᱚᱴᱚᱱᱟᱧ ᱵᱟᱲᱟᱭ ᱦᱚᱪᱚ ᱵᱚᱱᱟ ᱡᱮ ᱜᱷᱚᱴᱚᱱᱟ ᱚᱠᱟ ᱨᱮᱱᱟᱜ ᱠᱟᱱᱟ, ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱥᱟᱹᱨᱤᱜᱮ ᱚᱠᱟ ᱨᱮᱱᱟᱜ ᱱᱚᱝᱠᱟᱱᱟᱜ ᱪᱤᱛᱟᱹᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱱᱚᱣᱟ ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱫᱚ ᱦᱩᱭᱩᱜ ᱠᱟᱱᱟ ᱡᱟᱦᱟᱸ ᱫᱚ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱡᱟᱦᱟᱸ ᱫᱚ ᱜᱷᱟᱴᱥᱤᱞᱟ ᱵᱟᱦᱟᱡᱳᱲᱤ ᱯᱳᱥᱴ ᱚᱯᱷᱤᱥ ᱨᱮᱱᱟᱜ ᱡᱟᱦᱟᱸ ᱫᱚ ᱪᱮᱝᱡᱚᱲᱟ ᱟᱹᱛᱩ ᱨᱮᱱᱟᱜ ᱱᱚᱜᱼᱚᱭ ᱱᱚᱣᱟ ᱜᱷᱚᱴᱚᱱᱟ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱮᱫᱟ᱾ ᱱᱚᱣᱟ ᱠᱚ ᱤᱫᱤ ᱠᱟᱛᱮ ᱟᱹᱰᱤ ᱨᱚᱠᱚᱢᱟᱜ ᱱᱤᱛ ᱠᱩᱠᱞᱤ ᱨᱟᱠᱟᱵ ᱠᱟᱱᱟ, ᱥᱟᱹᱨᱤᱜᱮ ᱱᱚᱝᱠᱟᱱᱟᱜ ᱜᱷᱚᱴᱚᱱᱟ ᱚᱠᱚᱭ ᱜᱷᱚᱴᱟᱣ ᱠᱮᱫᱟᱭ? ᱥᱟᱹᱨᱤᱜᱮ ᱛᱮᱦᱮᱧ ᱚᱠᱚᱭᱟᱜ ᱱᱩᱱᱟᱹᱜ ᱥᱟᱦᱚᱥ ᱦᱩᱭᱮᱱ ᱛᱟᱭᱟ, ᱡᱟᱦᱟᱸ ᱫᱚ ᱡᱟᱦᱮᱨ ᱛᱷᱟᱱ ᱨᱮ ᱥᱮᱸᱜᱮᱞ ᱮ ᱫᱷᱚᱨᱟᱣᱟᱜ ᱫᱟᱭ ᱥᱮ ᱡᱟᱦᱮᱨ ᱛᱷᱟᱱ ᱮ ᱨᱟᱯᱟᱜ ᱨᱚᱝᱜᱚ ᱠᱮᱫᱟᱭ, ᱥᱟᱱᱛᱟᱲ ᱠᱚᱣᱟᱜ ᱩᱯᱨᱩᱢ ᱥᱮ ᱥᱟᱱᱛᱟᱲ ᱠᱚᱣᱟᱜ ᱡᱟᱦᱟᱸ ᱟᱹᱛᱩ ᱨᱮᱭᱟᱜ ᱩᱯᱨᱩᱢ ᱠᱟᱱᱟ, ᱚᱱᱟᱴᱟᱜ ᱢᱮᱴᱟᱣ ᱨᱮᱱᱟᱜ ᱮ ᱨᱤᱠᱟᱹᱭᱮᱫᱟᱭ᱾ ᱱᱚᱣᱟ ᱦᱚᱸ ᱵᱟᱲᱟᱭ ᱟᱠᱟᱱᱟ ᱡᱮ ᱱᱚᱰᱮ ᱱᱚᱣᱟ ᱡᱟᱦᱮᱨ ᱨᱮ ᱡᱟᱦᱟᱸ ᱫᱚ ᱪᱮᱝᱡᱚᱲᱟ ᱟᱹᱛᱩ ᱨᱮᱱᱟᱜ ᱡᱟᱦᱟᱸ ᱫᱤᱥᱚᱢ ᱡᱟᱦᱮᱨ ᱨᱮ ᱢᱤᱫ ᱢᱟᱨᱟᱝ ᱟᱱᱟᱴ ᱦᱚᱸ ᱧᱮᱞ ᱞᱮᱱ ᱛᱟᱦᱮᱸᱫ, ᱡᱟᱦᱟᱸ ᱨᱮᱫᱚ ᱱᱚᱜᱼᱚᱭ 144 ᱫᱷᱟᱨᱟ ᱦᱚᱸᱠᱚ ᱞᱟᱹᱜᱩ ᱞᱮᱫᱟ᱾ ᱚᱱᱟ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱥᱤᱵᱽᱞᱤᱝ ᱟᱹᱜᱩ ᱠᱟᱛᱮ ᱠᱚ ᱵᱚᱸᱜᱟ ᱵᱩᱨᱩᱭᱮᱫ ᱛᱟᱦᱮᱸᱫ ᱥᱮ ᱥᱤᱵᱽᱞᱤᱝ ᱠᱚ ᱵᱟᱹᱭᱥᱟᱹᱣ ᱞᱮᱫᱟ, ᱱᱚᱝᱠᱟᱱᱟᱜ ᱠᱟᱛᱷᱟ ᱦᱚᱸ ᱱᱚᱰᱮ ᱠᱷᱚᱱᱟᱜ ᱥᱟᱢᱟᱝ ᱨᱮ ᱦᱤᱡᱩᱜ ᱠᱟᱱᱟ᱾ ᱮᱱᱠᱷᱟᱱ ᱱᱤᱛ ᱠᱩᱠᱞᱤ ᱟᱹᱰᱤ ᱛᱮᱫ ᱜᱮ ᱨᱟᱠᱟᱵ ᱠᱟᱱᱟ, ᱱᱤᱛᱚᱜ ᱫᱷᱟᱹᱵᱤᱡ ᱪᱮᱫᱟᱜ ᱡᱟᱦᱟᱸ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱪᱮᱫᱟᱜ ᱱᱩᱠᱩ ᱵᱟᱝ ᱠᱚ ᱨᱚᱲᱮᱫ? ᱱᱚᱣᱟ ᱥᱟᱶᱛᱮ ᱱᱚᱣᱟ ᱦᱚᱸ ᱵᱟᱲᱟᱭ ᱠᱟᱱᱟ ᱡᱮ ᱢᱟᱹᱡᱷᱤ ᱵᱟᱵᱟ FIR ᱦᱚᱸᱭ ᱠᱚᱨᱟᱣ ᱟᱠᱟᱫᱟᱭ ᱱᱚᱣᱟ ᱡᱟᱦᱮᱨ ᱛᱷᱟᱱ ᱨᱮ ᱥᱮᱸᱜᱮᱞ ᱫᱷᱚᱨᱟᱣ ᱞᱟᱹᱜᱤᱫ ᱛᱮ, ᱚᱠᱚᱭ ᱠᱚ ᱫᱷᱚᱨᱟᱣ ᱟᱠᱟᱫᱟ, ᱢᱮᱱᱠᱷᱟᱱ ᱱᱤᱛ ᱫᱷᱟᱹᱵᱤᱡ ᱡᱟᱦᱟᱸ ᱞᱮᱠᱟᱱᱟᱜ ᱯᱟᱹᱣᱲᱤ ᱞᱟᱦᱟ ᱵᱟᱝ ᱧᱮᱞ ᱟᱠᱟᱱᱟ ᱥᱮ ᱯᱨᱚᱥᱟᱥᱚᱱ ᱛᱚᱨᱚᱯ ᱠᱷᱚᱱᱟᱜ ᱡᱟᱦᱟᱸ ᱞᱮᱠᱟᱱᱟᱜ ᱥᱴᱮᱯ ᱱᱤᱛ ᱫᱷᱟᱹᱵᱤᱡ ᱵᱟᱝ ᱧᱮᱞ ᱟᱠᱟᱱᱟ᱾ ᱚᱱᱟ ᱥᱟᱶᱛᱮ ᱥᱩᱨ ᱥᱩᱯᱩᱨ ᱨᱤᱱ ᱡᱟᱦᱟᱸ ᱯᱟᱨᱜᱟᱱᱟ ᱵᱟᱵᱟ ᱠᱚ, ᱱᱩᱠᱩ ᱠᱚᱦᱚᱸ ᱜᱚᱲᱚ ᱠᱚ ᱠᱚᱭ ᱟᱠᱟᱫ ᱠᱚᱣᱟ, ᱮᱱᱛᱮ ᱨᱮᱦᱚᱸ ᱱᱤᱛ ᱫᱷᱟᱹᱵᱤᱡ ᱛᱮ ᱱᱚᱝᱠᱟᱱᱟᱜ ᱡᱟᱦᱟᱱᱟᱜ ᱟᱯᱰᱮᱴ ᱵᱟᱝ ᱦᱤᱡᱩᱜ ᱠᱟᱱᱟ ᱱᱤᱛ ᱫᱷᱟᱹᱵᱤᱡ ᱛᱮ᱾ ᱠᱟᱛᱷᱟ ᱟᱵᱚᱱ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱚᱣᱟ ᱡᱟᱦᱟᱸ ᱫᱚ ᱟᱹᱛᱩ ᱨᱤᱱ ᱢᱟᱹᱡᱷᱤ ᱵᱟᱵᱟ, ᱚᱱᱟ ᱥᱟᱶᱛᱮ ᱢᱟᱹᱡᱷᱤ ᱦᱚᱯᱚᱱ᱾ ᱚᱱᱟ ᱞᱟᱦᱟᱨᱤᱧ ᱱᱮᱦᱚᱨᱚᱜᱼᱟ, ᱡᱟᱦᱟᱸ ᱫᱚ ᱡᱟᱦᱟᱸᱭ ᱠᱚ ᱪᱮᱱᱮᱞ ᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱡᱟᱦᱟᱸ ᱡᱚᱭᱮᱱ ᱵᱚᱴᱚᱱ ᱠᱟᱱᱟ, ᱡᱚᱭᱮᱱ ᱦᱚᱸ ᱡᱚᱭᱮᱱ ᱛᱟᱵᱚᱱ ᱯᱮ, ᱟᱨ ᱵᱟᱠᱷᱟᱱ ᱫᱚ ᱡᱟᱦᱟᱸ ᱧᱮᱞᱚᱜ ᱠᱟᱱ QR code ᱨᱮ ᱱᱟᱥᱮ ᱱᱟᱥᱮ ᱜᱚᱲᱚ ᱵᱷᱮᱡᱟᱭ ᱛᱟᱵᱚᱱ ᱯᱮ᱾ ᱪᱮᱫᱟᱜ ᱥᱮ ᱟᱵᱚᱨᱮᱱ ᱡᱟᱦᱟᱸ ᱱᱤᱭᱩᱡᱽ ᱧᱮᱧᱮᱞᱤᱭᱟᱹ ᱵᱚᱭᱦᱟ ᱢᱤᱥᱤ ᱠᱚ, ᱩᱱᱠᱩ ᱫᱚ ᱟᱹᱰᱤ ᱛᱮᱫ ᱜᱮᱠᱚ ᱠᱚᱢ ᱜᱮᱭᱟ, ᱟᱨ ᱱᱩᱱᱟᱹᱜ ᱠᱚᱢ ᱧᱮᱧᱮᱞᱤᱭᱟᱹ ᱛᱮ ᱟᱵᱚᱱᱟᱜ ᱡᱟᱦᱟᱸ ᱱᱤᱭᱩᱡᱽ ᱪᱮᱱᱮᱞ ᱠᱟᱱᱟ, ᱚᱱᱟ ᱞᱟᱦᱟ ᱥᱮᱱ ᱵᱟᱝᱵᱚᱱ ᱞᱟᱦᱟ ᱤᱫᱤ ᱫᱟᱲᱮᱭᱟᱜᱼᱟ, ᱵᱟᱝ ᱧᱮᱞᱚᱜ ᱠᱟᱱᱟ᱾ ᱠᱟᱛᱷᱟ ᱟᱵᱚᱱ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱜ ᱠᱚᱣᱟ ᱡᱟᱦᱟᱸ ᱥᱠᱨᱤᱱ ᱨᱮᱵᱚᱱ ᱧᱮᱞᱮ ᱠᱟᱱᱟ, ᱢᱟᱹᱡᱷᱤ ᱵᱟᱵᱟ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱵᱷᱟᱫᱚ ᱢᱩᱨᱢᱩ, ᱢᱟᱹᱡᱷᱤ ᱵᱟᱵᱟ ᱡᱚᱯᱲᱟᱣ ᱨᱮ ᱢᱮᱱᱟᱜ ᱠᱟᱫᱮᱭᱟ᱾ ᱚᱱᱟ ᱥᱟᱶᱛᱮ ᱱᱚᱰᱮ ᱵᱤᱡᱚᱭ ᱢᱩᱨᱢᱩ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ, ᱚᱱᱟ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱢᱚᱝᱜᱚᱞ ᱢᱟᱱᱰᱤ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ᱾ ᱮᱛᱚᱦᱚᱵ ᱨᱤᱧ ᱦᱤᱡᱩᱜᱼᱟ ᱵᱷᱟᱫᱚ ᱜᱚᱢᱠᱮ ᱴᱷᱮᱱ᱾ ᱜᱚᱢᱠᱮ, ᱦᱚᱸᱜᱼᱚᱭ ᱱᱚᱣᱟ ᱡᱟᱦᱟᱸ ᱜᱷᱚᱴᱚᱱᱟ ᱱᱤᱛ ᱥᱠᱨᱤᱱ ᱨᱮ ᱡᱟᱦᱟᱸ ᱵᱚᱱ ᱧᱮᱞ ᱠᱮᱫᱟ, ᱡᱟᱦᱟᱸ ᱞᱮᱠᱟ ᱢᱤᱫ ᱡᱟᱦᱮᱨ ᱛᱷᱟᱱ, ᱡᱟᱦᱟᱸ ᱫᱚ ᱥᱟᱱᱛᱟᱲ ᱠᱚ ᱩᱯᱨᱩᱢ ᱠᱟᱱᱟ, ᱱᱚᱣᱟᱴᱟᱜ ᱠᱚ ᱡᱟᱦᱟᱸ ᱨᱟᱯᱟᱜ ᱨᱚᱝᱜᱚ ᱠᱮᱫᱟ ᱠᱚ, ᱪᱮᱫ ᱮᱢ ᱢᱮᱱᱟ ᱮᱛᱚᱦᱚᱵ ᱨᱮ? ᱦᱚᱸ, ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱱᱚᱝᱠᱟᱱᱟᱜ ᱪᱤᱛᱟᱹᱨ ᱧᱮᱞ ᱧᱟᱢ ᱮᱱᱟ ᱡᱮ ᱡᱟᱦᱟᱸ ᱟᱵᱚ ᱥᱟᱱᱛᱟᱲ ᱥᱚᱢᱟᱡᱽ ᱛᱟᱞᱟᱨᱮ ᱡᱟᱦᱟᱸ ᱵᱟᱝ ᱦᱩᱭ ᱠᱟᱱᱟ, ᱱᱚᱣᱟ ᱵᱟᱝ ᱟᱸᱡᱚᱢ ᱟᱠᱟᱱᱟ ᱱᱤᱛᱚᱜ ᱫᱷᱟᱹᱵᱤᱡ ᱱᱚᱝᱠᱟᱱᱟᱜ ᱜᱷᱚᱴᱚᱱᱟ᱾ ᱛᱚ ᱱᱚᱝᱠᱟᱱᱟᱜ ᱜᱷᱚᱴᱚᱱᱟ ᱟᱞᱮ ᱟᱹᱛᱩ ᱨᱮ ᱦᱩᱭ ᱟᱠᱟᱱᱟ ᱱᱤᱛᱚᱜ᱾ ᱚᱱᱟ ᱫᱚ ᱟᱞᱮᱭᱟᱜ ᱡᱟᱦᱟᱸ ᱫᱤᱥᱚᱢ ᱡᱟᱦᱮᱨ ᱜᱟᱲ ᱛᱟᱞᱮ ᱢᱮᱱᱟᱜ ᱟᱠᱟᱫ, ᱚᱱᱟ ᱡᱟᱦᱮᱨ ᱥᱟᱹᱲᱤᱢ ᱟᱛᱟᱨ ᱟᱠᱟᱱᱟ᱾ ᱡᱟᱦᱟᱸ ᱛᱤᱥ ᱵᱚᱸᱜᱟ ᱠᱚᱵᱚᱱ ᱩᱢ ᱱᱟᱲᱠᱟ ᱠᱚᱣᱟ, ᱚᱱᱟ ᱫᱚ 13 ᱛᱟᱹᱨᱤᱠᱷ ᱛᱟᱦᱮᱸ ᱠᱟᱱᱟ᱾ 13 ᱛᱟᱹᱨᱤᱠᱷ ᱟᱹᱭᱩᱵ ᱡᱟᱦᱟᱸ ᱵᱚᱸᱜᱟ ᱠᱚᱵᱚᱱ ᱩᱢ ᱱᱟᱲᱠᱟ ᱠᱟᱛᱮ, ᱫᱚᱥᱟᱨ 14 ᱛᱟᱹᱨᱤᱠᱷ ᱵᱚᱸᱜᱟ ᱨᱮᱭᱟᱜ ᱫᱤᱱ ᱠᱟᱱᱟ᱾ ᱟᱫᱚ ᱚᱱᱟ 13 ᱛᱟᱹᱨᱤᱠᱷ ᱵᱷᱳᱨ ᱧᱤᱫᱟᱹ ᱨᱮᱜᱮ ᱚᱱᱟ ᱡᱟᱦᱮᱨ ᱥᱟᱹᱲᱤᱢ ᱫᱚ ᱟᱛᱟᱨ ᱛᱚᱨᱚᱡ ᱪᱟᱵᱟᱭᱮᱱᱟ᱾ ᱮᱠᱮᱵᱟᱨᱮ ᱢᱟᱹᱡᱷᱤ ᱵᱟᱵᱟ, ᱠᱩᱠᱞᱤ ᱟᱹᱰᱤ ᱜᱟᱱ ᱨᱟᱠᱟᱵ ᱠᱟᱱᱟ᱾ ᱤᱧ ᱡᱟᱦᱟᱸ ᱠᱩᱠᱞᱤ ᱟᱛᱮ ᱱᱚᱰᱮᱧ ᱦᱤᱡᱩᱜᱼᱟ, ᱪᱮᱫ ᱨᱮ ᱪᱮᱫ ᱪᱤᱠᱟᱹᱭᱮᱱ ᱛᱮ ᱦᱚᱸᱜᱼᱚᱭ ᱱᱚᱣᱟ ᱡᱟᱦᱟᱸ ᱫᱚ ᱡᱮ ᱦᱤᱞᱳᱜ ᱯᱮ ᱵᱟᱦᱟ ᱵᱚᱸᱜᱟᱜ ᱠᱟᱱᱟ, ᱚᱱᱟ ᱞᱟᱦᱟ ᱦᱤᱞᱳᱜ ᱜᱮ ᱢᱟᱹᱡᱷᱤᱭᱟᱜ ᱡᱟᱦᱟᱸ ᱢᱤᱫᱴᱟᱝ ᱩᱯᱨᱩᱢ ᱠᱟᱱᱟ, ᱥᱮ ᱡᱟᱦᱟᱸ ᱞᱮᱠᱟ ᱡᱟᱦᱮᱨ ᱥᱟᱱᱛᱟᱲ ᱠᱚᱣᱟᱜ ᱩᱯᱨᱩᱢ ᱠᱟᱱᱟ, ᱵᱚᱸᱜᱟ ᱵᱩᱨᱩ ᱠᱚᱣᱟᱜ ᱚᱲᱟᱜ ᱠᱟᱱᱟ, ᱚᱱᱟᱴᱟᱜ ᱜᱮ ᱛᱮᱦᱮᱧ ᱞᱚ ᱛᱚᱨᱚᱡ ᱠᱮᱫᱟ ᱠᱚ, ᱞᱚ ᱟᱛᱟᱨ ᱠᱮᱫᱟ ᱠᱚ᱾ ᱪᱮᱫ ᱮᱢ ᱢᱮᱱᱟ, ᱪᱮᱫ ᱠᱷᱟᱹᱛᱤᱨ ᱱᱚᱝᱠᱟᱱᱟᱜ ᱜᱷᱚᱴᱚᱱᱟ? ᱪᱮᱫᱟᱜ? ᱱᱚᱣᱟ ᱜᱷᱚᱴᱚᱱᱟ ᱫᱚ ᱱᱚᱝᱠᱟ ᱛᱮᱦᱚᱸ ᱦᱩᱭ ᱟᱠᱟᱱᱟ, ᱱᱚᱣᱟ ᱛᱟᱞᱟᱨᱮ ᱟᱞᱮ ᱢᱤᱫᱴᱟᱝ ᱟᱹᱛᱩ ᱨᱤᱱᱤᱡ ᱜᱮ ᱢᱮᱱᱟᱭᱟ, ᱨᱟᱢᱠᱤᱥᱳᱨ ᱢᱩᱨᱢᱩ᱾ ᱩᱱᱤ ᱫᱚ ᱱᱤᱛᱚᱝ ᱵᱚᱨᱛᱚᱢᱟᱱ ᱟᱹᱛᱩ ᱠᱷᱚᱱ ᱫᱚᱭ ᱥᱟᱦᱟ ᱧᱚᱜ ᱟᱠᱟᱱᱟ᱾ ᱟᱨ ᱩᱱᱤ ᱫᱚ ᱟᱹᱛᱩ ᱨᱤᱱ ᱥᱟᱞᱟᱜ ᱠᱳᱱᱳ ᱛᱟᱞᱢᱮᱞ ᱵᱟᱝ ᱫᱚᱦᱚ ᱠᱟᱛᱮᱫ, ᱩᱱᱤ ᱫᱚ ᱚᱱᱟ ᱡᱟᱭᱜᱟ ᱨᱮᱫᱚ ᱱᱤᱛᱚᱜ ᱫᱚ ᱟᱡ ᱮᱠᱞᱟ ᱛᱮᱜᱮ ᱵᱚᱸᱜᱟ ᱥᱟᱱᱟᱭ ᱠᱟᱱᱟ ᱛᱟᱦᱮᱸᱫ᱾ ᱟᱫᱚ ᱚᱱᱟ ᱠᱷᱟᱹᱛᱤᱨ ᱥᱟᱱᱟᱢ ᱟᱹᱛᱩ ᱦᱚᱲ ᱠᱚ ᱢᱤᱞᱟᱹᱣ ᱠᱟᱛᱮᱫ ᱟᱞᱮ ᱞᱮ ᱢᱮᱱ ᱠᱮᱜᱼᱟ, ᱥᱮᱫᱟᱭ ᱢᱤᱫ ᱛᱮᱵᱚᱱ ᱵᱚᱸᱜᱟ ᱟᱠᱟᱜᱼᱟ, ᱱᱤᱛᱚᱜ ᱪᱮᱫᱟᱜ ᱮᱢ ᱮᱠᱞᱟ ᱛᱮᱢ ᱵᱚᱸᱜᱟᱭᱟ? ᱚᱱᱟ ᱠᱷᱟᱹᱛᱤᱨ ᱟᱞᱮ SDO ᱴᱷᱮᱱ ᱯᱤᱴᱤᱥᱚᱱ ᱞᱮ ᱚᱞ ᱠᱮᱫᱟ᱾ SDO ᱴᱷᱮᱱ ᱯᱤᱴᱤᱥᱚᱱ ᱚᱞ ᱠᱟᱛᱮ SDO ᱞᱟᱹᱭ ᱠᱮᱫᱟ ᱡᱮ ᱟᱯᱮ ᱵᱟᱱᱟᱨ ᱛᱩᱞᱩᱡ ᱢᱤᱫ ᱛᱮ ᱜᱟᱞᱢᱟᱨᱟᱣ ᱠᱟᱛᱮ ᱟᱯᱮ ᱥᱟᱱᱟᱢ ᱢᱤᱞᱟᱹᱣ ᱠᱟᱛᱮ ᱵᱚᱸᱜᱟᱭ ᱛᱟᱵᱚᱱ ᱯᱮ᱾ ᱛᱚ ᱚᱱᱟ ᱦᱚᱸ ᱫᱟᱣ ᱞᱮ ᱮᱢᱟᱫᱮ ᱛᱟᱦᱮᱱᱟ, ᱢᱮᱱᱠᱷᱟᱱ ᱫᱩᱯᱲᱩᱵ ᱨᱮᱦᱚᱸ ᱟᱡ ᱵᱟᱭ ᱨᱮᱵᱮᱱ ᱞᱮᱱᱟ᱾ ᱫᱩᱯᱲᱩᱵ ᱨᱮ ᱵᱟᱭ ᱨᱮᱵᱮᱱ ᱞᱮᱱᱠᱷᱟᱱ ᱫᱚᱦᱲᱟ ᱟᱨᱚ ᱯᱤᱴᱤᱥᱚᱱ ᱞᱮ ᱚᱞ ᱠᱮᱫᱟ ᱡᱮ ᱩᱱᱤ ᱢᱟ ᱟᱡ ᱮᱠᱞᱟ ᱛᱮ ᱡᱚᱵᱚᱨᱡᱚᱥᱛᱤ ᱵᱚᱸᱜᱟᱭᱮᱫᱟ, ᱮᱱᱠᱷᱟᱱ ᱱᱚᱣᱟ ᱨᱮ ᱟᱢ ᱡᱟᱦᱟᱱᱟᱜ ᱠᱟᱨᱣᱟᱭ ᱟᱞᱮ ᱢᱮ᱾ ᱟᱫᱚ ᱩᱱᱤ ᱚᱱᱟ 13 ᱛᱟᱹᱨᱤᱠᱷ ᱧᱤᱫᱟᱹ ᱨᱮᱜᱮ 144 ᱮ ᱞᱟᱹᱜᱩ ᱠᱮᱫᱟ᱾ 144 ᱞᱟᱹᱜᱩ ᱠᱮᱫ ᱠᱷᱟᱱ 13 ᱛᱟᱹᱨᱤᱠᱷ ᱥᱮᱛᱟᱜ ᱠᱷᱟᱱ ᱜᱮ ᱠᱷᱚᱵᱚᱨ ᱟᱸᱡᱚᱢ ᱮᱱᱟ ᱡᱮ ᱚᱱᱟ ᱡᱟᱦᱮᱨ ᱥᱟᱹᱲᱤᱢ ᱫᱚ ᱡᱩᱞ ᱟᱠᱟᱱᱟ᱾ ᱮᱠᱮᱵᱟᱨᱮ ᱢᱟᱹᱡᱷᱤ ᱵᱟᱵᱟ ᱴᱷᱮᱱ ᱦᱤᱡᱩᱜᱼᱟ, ᱚᱱᱟ ᱞᱟᱦᱟ ᱨᱤᱧ ᱥᱮᱱᱚᱜᱼᱟ᱾ ᱵᱤᱡᱚᱭ ᱢᱩᱨᱢᱩ ᱜᱚᱢᱠᱮ, ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱡᱚᱦᱟᱨ᱾ ᱟᱹᱞᱤᱧ ᱦᱚᱸ ᱱᱚᱣᱟ ᱟᱹᱛᱩ ᱨᱤᱱᱤᱡ ᱜᱮ ᱢᱤᱫ ᱟᱹᱛᱩ ᱦᱚᱲ ᱠᱟᱱᱟᱞᱤᱧ, ᱢᱮᱢᱵᱟᱨ ᱠᱟᱱᱟᱞᱤᱧ ᱢᱮᱱ ᱞᱮᱠᱷᱟᱱ ᱫᱚ, ᱟᱹᱛᱩ ᱦᱚᱲ ᱜᱮ᱾ ᱟᱨ ᱱᱚᱣᱟ ᱵᱟᱵᱚᱫ ᱛᱮ ᱟᱹᱰᱤ ᱡᱚᱛᱚ ᱠᱷᱚᱱᱟᱜ ᱫᱩᱠ ᱞᱤᱧ ᱵᱩᱡᱷᱟᱹᱣ ᱠᱟᱜᱼᱟ᱾ ᱟᱫᱚ ᱱᱚᱣᱟ ᱛᱮᱜᱮ ᱱᱟᱦᱟᱜ ᱱᱚᱜᱼᱚᱭ ᱟᱯᱮ ᱠᱚ ᱥᱟᱞᱟᱜ ᱱᱚᱜᱼᱚ ᱱᱚᱝᱠᱟ ᱨᱚᱯᱚᱲ ᱦᱩᱭᱱᱟ, ᱟᱨ ᱨᱚᱯᱚᱲ ᱠᱟᱛᱮ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱱ ᱟᱵᱚᱨᱮᱱ ᱢᱟᱨᱟᱝ ᱜᱚᱢᱠᱮ ᱠᱚ ᱢᱮᱱᱟᱜ ᱠᱚᱣᱟ, ᱱᱩᱠᱩ ᱠᱚ ᱥᱟᱞᱟᱜ ᱡᱟᱦᱟᱸ ᱞᱮᱠᱟ ᱠᱟᱛᱮ ᱨᱚᱯᱚᱲ ᱦᱩᱭᱩᱜ ᱠᱟᱱᱟ᱾ ᱟᱨ ᱟᱹᱰᱤ ᱠᱟᱹᱡ ᱦᱚᱲ ᱫᱚ ᱱᱚᱣᱟ ᱨᱮᱭᱟᱜ, ᱱᱚᱣᱟ ᱵᱟᱵᱚᱫ ᱛᱮ ᱨᱚᱯᱚᱲ ᱠᱟᱱᱟ ᱠᱚ, ᱟᱨ ᱠᱟᱹᱡ ᱦᱚᱲ ᱫᱚ ᱱᱚᱣᱟ ᱨᱮᱭᱟᱜ ᱠᱳᱱᱳ ᱮᱠᱥᱮᱱ ᱵᱟᱝ ᱠᱚ ᱦᱟᱛᱟᱣᱮᱫᱼᱟ᱾ ᱟᱹᱠᱷᱤᱨ ᱪᱮᱫᱟᱜ, ᱱᱚᱣᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱛᱚ ᱱᱚᱣᱟ ᱠᱷᱟᱹᱛᱤᱨ ᱜᱮ ᱱᱟᱦᱟᱜ ᱟᱯᱮ ᱠᱚ ᱥᱟᱞᱟᱜ ᱱᱚᱣᱟ ᱫᱩᱯᱲᱩᱵ ᱨᱮᱭᱟᱜ ᱢᱮᱱ ᱠᱟᱨᱚᱱ ᱫᱚ ᱠᱟᱱᱟ᱾ ᱮᱠᱮᱵᱟᱨᱮ, ᱵᱤᱡᱚᱭ ᱜᱚᱢᱠᱮ, ᱦᱚᱸᱜᱼᱚᱭ ᱡᱟᱦᱟᱸ ᱞᱮᱠᱟ ᱠᱟᱛᱷᱟ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱞᱟᱦᱟᱛᱮ ᱪᱮᱛᱟᱱ ᱱᱚᱰᱮ ᱥᱤᱵᱟᱜ ᱡᱟᱦᱟᱸ ᱥᱤᱵ ᱞᱤᱝᱜᱚ, ᱚᱱᱟ ᱥᱛᱷᱟᱯᱚᱱ ᱠᱟᱛᱮ ᱠᱚ ᱵᱚᱸᱜᱟ ᱞᱮᱫᱟ, ᱦᱚᱸᱜᱼᱚᱭ ᱱᱚᱣᱟ ᱜᱷᱚᱴᱚᱱᱟ ᱱᱟᱥᱮᱢ ᱠᱞᱤᱭᱟᱨ ᱟᱠᱚ ᱠᱷᱟᱱ ᱫᱤᱥᱚᱢ ᱦᱚᱲ ᱠᱞᱤᱭᱟᱨ ᱠᱚᱜᱼᱟ ᱠᱚ᱾ ᱦᱮᱸ, ᱱᱚᱣᱟ ᱨᱮᱭᱟᱜ ᱢᱟ ᱤᱧ ᱠᱷᱚᱱᱟᱜ ᱵᱷᱟᱹᱜᱤ ᱢᱟ ᱱᱟᱦᱟᱜ ᱡᱟᱦᱟᱸᱭ ᱟᱵᱚᱭᱤᱡ ᱢᱟᱹᱡᱷᱤ ᱜᱚᱢᱠᱮ ᱠᱟᱱᱟᱭ, ᱱᱩᱭ ᱵᱷᱟᱹᱜᱤ ᱞᱮᱠᱟᱭ ᱵᱟᱰᱟᱭᱟ᱾ ᱟᱨ ᱱᱩᱭ ᱫᱚ ᱱᱚᱣᱟ ᱠᱷᱟᱹᱛᱤᱨ ᱛᱮ ᱟᱡ ᱦᱚᱸ ᱱᱟᱦᱟᱜ ᱠᱚ ᱴᱨᱚᱞ ᱟᱠᱟᱫᱮᱭᱟ, ᱡᱟᱦᱟᱸ ᱫᱚ ᱟᱵᱚᱣᱟᱜ ᱢᱟᱹᱡᱷᱤ ᱯᱟᱨᱜᱟᱱᱟ ᱡᱟᱦᱟᱸ ᱟᱞᱮᱭᱟᱜ ᱥᱩᱨ ᱨᱮ ᱢᱮᱱᱟᱜᱼᱟ ᱱᱟᱦᱟᱜ, ᱫᱷᱟᱲ ᱫᱤᱥᱚᱢ, ᱛᱚ ᱱᱩᱠᱩ ᱠᱚ ᱦᱚᱸ ᱱᱟᱦᱟᱜ ᱱᱚᱣᱟ ᱡᱤᱱᱤᱥ, ᱱᱚᱣᱟ ᱵᱟᱨᱮᱛᱮ ᱱᱟᱦᱟᱜ ᱠᱚ ᱵᱟᱨ ᱯᱮ ᱠᱟᱛᱷᱟ ᱠᱚ ᱨᱚᱲ ᱟᱠᱟᱫᱮ ᱜᱮᱭᱟ᱾ ᱟᱨ ᱱᱚᱣᱟ ᱵᱟᱨᱮ ᱛᱮᱫᱚ ᱟᱡ ᱜᱮ ᱱᱟᱦᱟᱜ ᱵᱷᱟᱹᱜᱤ ᱞᱮᱠᱟᱭ ᱞᱟᱹᱭ ᱫᱟᱲᱮᱭᱟᱜᱼᱟ, ᱪᱮᱫ ᱠᱚᱠᱚ ᱞᱟᱹᱭ ᱟᱠᱟᱫᱟ, ᱪᱮᱫ ᱵᱟᱝᱟ᱾ ᱟᱨ ᱱᱚᱣᱟ ᱫᱚ 2 ᱵᱚᱪᱷᱚᱨ ᱢᱟᱲᱟᱝ ᱨᱮ ᱱᱚᱣᱟ ᱡᱤᱱᱤᱥ ᱟᱹᱰᱤ ᱥᱚᱠᱛᱚ ᱜᱮ ᱱᱚᱣᱟ ᱦᱚᱸ ᱵᱷᱟᱭᱨᱟᱞ ᱞᱮᱱᱟ᱾ ᱮᱠᱟᱞ, ᱡᱟᱦᱟᱸ ᱛᱤᱱᱟᱹᱜ ᱜᱮ ᱠᱩᱠᱞᱤ ᱨᱟᱠᱟᱵ ᱠᱟᱱᱟ, ᱦᱤᱡᱩᱜ ᱠᱟᱹᱱᱟᱹᱧ ᱢᱟᱹᱡᱷᱤ ᱵᱟᱵᱟ ᱴᱷᱮᱱ, ᱮᱠᱮᱵᱟᱨᱮ ᱡᱟᱦᱟᱸ ᱛᱤᱱᱟᱹᱜ ᱠᱩᱠᱞᱤ ᱨᱟᱠᱟᱵ ᱠᱟᱱᱟ, ᱥᱟᱱᱟᱢ ᱠᱩᱠᱞᱤ ᱟᱛᱮ ᱜᱤᱧ ᱦᱤᱡᱩᱜᱼᱟ᱾ ᱚᱱᱟ ᱞᱟᱦᱟᱨᱮ ᱱᱚᱰᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱢᱚᱝᱜᱚᱞ ᱢᱟᱱᱰᱤ ᱜᱚᱢᱠᱮ᱾ ᱢᱚᱝᱜᱚᱞ ᱢᱟᱱᱰᱤ ᱜᱚᱢᱠᱮ, ᱱᱟᱥᱮᱱᱟᱜ ᱮᱛᱚᱦᱚᱵ ᱞᱟᱦᱟᱨᱮ ᱩᱯᱨᱩᱢ ᱮᱢ ᱞᱮᱠᱷᱟᱱ ᱱᱟᱯᱟᱭᱚᱜᱼᱟ᱾ ᱦᱮᱸ, ᱥᱟᱱᱟᱢ ᱠᱚ ᱡᱚᱦᱟᱨ᱾ ᱟᱹᱞᱤᱧ ᱫᱚ ᱢᱚᱝᱜᱚᱞ ᱢᱟᱨᱰᱤ, ᱚᱱᱠᱟ ᱫᱚ ᱢᱟᱱᱮ ᱥᱚᱢᱟᱡᱽ ᱥᱮᱵᱤ ᱤᱫᱤ ᱠᱟᱛᱮ ᱩᱯᱨᱩᱢ ᱫᱚ ᱢᱮᱱᱟᱜ ᱟᱠᱟᱫ ᱛᱟᱹᱞᱤᱧᱟ᱾ ᱟᱨ ᱪᱮᱧᱡᱚᱲᱟ ᱟᱹᱛᱩ ᱨᱮᱱ ᱢᱤᱫ ᱡᱟᱱᱠᱟᱨ ᱞᱟᱹᱭ ᱜᱟᱱᱚᱜᱼᱟ, ᱢᱤᱫ ᱥᱚᱢᱟᱡᱽ ᱱᱟᱯᱟᱭ ᱰᱟᱦᱟᱨ ᱛᱮ ᱟᱹᱭᱩᱨᱤᱭᱟᱹ ᱠᱟᱱᱟᱞᱤᱧ᱾ ᱟᱨ ᱟᱹᱞᱤᱧᱟᱜ ᱟᱹᱛᱩ ᱫᱚ ᱪᱮᱧᱡᱚᱲᱟ ᱜᱮ, ᱜᱷᱟᱴᱥᱤᱞᱟᱹ ᱵᱞᱚᱠ, ᱯᱩᱨᱵᱤ ᱥᱤᱝᱵᱷᱩᱢ ᱡᱮᱞᱟ, ᱡᱷᱟᱲᱠᱷᱚᱸᱰ᱾ ᱮᱠᱟᱞ, ᱱᱚᱜᱼᱚᱭ ᱪᱮᱧᱡᱚᱲᱟ ᱟᱹᱛᱩ ᱨᱮ ᱡᱟᱦᱟᱸ ᱞᱮᱠᱟ ᱵᱚᱱ ᱧᱮᱞ ᱠᱮᱫᱟ ᱦᱟᱸᱜ, ᱡᱟᱦᱮᱨ ᱛᱷᱟᱱ ᱨᱟᱯᱟᱜ ᱨᱮᱱᱟᱜ ᱜᱷᱚᱴᱚᱱ, ᱪᱮᱫ ᱮᱢ ᱢᱮᱱᱟ ᱱᱚᱣᱟ ᱤᱫᱤ ᱠᱟᱛᱮ? ᱱᱟᱥᱮᱱᱟᱜ ᱯᱷᱞᱮᱥᱵᱮᱠ ᱨᱤᱧ ᱤᱫᱤ ᱵᱚᱱᱟ᱾ ᱪᱩᱸᱠᱤ ᱱᱚᱣᱟ ᱡᱟᱦᱮᱨ ᱡᱟᱦᱟᱸ ᱜᱚᱴᱷᱚᱱ ᱦᱩᱭ ᱞᱮᱱ ᱛᱟᱦᱮᱱ, ᱴᱷᱤᱠ ᱟᱪᱷᱮ, ᱱᱚᱣᱟ ᱡᱟᱦᱮᱨ ᱫᱚ ᱡᱮᱛᱮ ᱟᱹᱛᱩ ᱢᱚᱬᱮ ᱠᱚ ᱫᱩ ᱫᱮᱞᱟ ᱠᱟᱛᱮ ᱡᱮᱛᱮ ᱠᱚᱣᱟᱜ ᱜᱚᱲᱚ ᱥᱚᱯᱚᱦᱚᱫ ᱛᱮᱜᱮ ᱵᱮᱨᱮᱫ ᱦᱩᱭ ᱞᱮᱱ ᱛᱟᱦᱮᱱᱟ᱾ ᱯᱨᱟᱭ 2005-6 ᱠᱷᱚᱱ ᱵᱚᱸᱜᱟ ᱵᱩᱨᱩ ᱮᱛᱚᱦᱚᱵ ᱦᱩᱭᱮᱱᱟ᱾ ᱟᱫᱚ ᱚᱱᱟ ᱛᱟᱞᱟᱨᱮ ᱠᱤᱪᱷᱩ ᱜᱟᱱ ᱵᱚᱸᱜᱟ ᱵᱩᱨᱩ ᱛᱩᱞᱩᱡ ᱢᱤᱫᱴᱮᱱ ᱢᱟᱨᱮ ᱡᱟᱦᱮᱨ ᱡᱟᱦᱟᱸ ᱢᱮᱱᱟᱜ ᱟᱠᱟᱫᱼᱟ, ᱟᱵᱚ ᱥᱟᱱᱟᱢ ᱠᱚ, ᱡᱟᱦᱟᱸ ᱥᱟᱱᱟᱢ ᱟᱹᱛᱩ ᱦᱚᱲ ᱚᱸᱰᱮ ᱵᱚᱱ ᱵᱚᱸᱜᱟᱭ ᱛᱟᱦᱮᱱᱟ᱾ ᱟᱫᱚ ᱚᱱᱟ ᱵᱚᱸᱜᱟ ᱛᱩᱞᱩᱡ ᱜᱮ ᱱᱟᱦᱟᱜ ᱢᱤᱫᱴᱟᱝ ᱮᱴᱠᱮᱴᱚᱬᱮ ᱱᱟᱥᱮᱱᱟᱜ ᱦᱩᱰᱤᱧ ᱧᱚᱜ ᱨᱟᱠᱟᱵ ᱞᱮᱱ ᱛᱟᱦᱮᱱᱟ᱾ ᱟᱨ ᱚᱱᱟ ᱵᱟᱦᱱᱟ ᱠᱟᱛᱮ ᱩᱱ ᱫᱚ ᱨᱟᱢᱠᱤᱥᱳᱨ ᱟᱡ ᱵᱟᱵᱟ ᱛᱟᱹᱠᱤᱱ, ᱵᱚᱱᱴᱚᱞᱟ ᱪᱟᱦᱮ ᱪᱮᱧᱡᱚᱲᱟ ᱨᱮᱱ, ᱩᱱᱠᱤᱱ ᱦᱚᱸ ᱢᱤᱫᱴᱟᱝ ᱥᱚᱢᱟᱡᱽ ᱥᱮᱵᱤ ᱦᱚᱲ ᱠᱤᱱ ᱛᱟᱦᱮᱸᱡᱟ᱾ ᱟᱫᱚ ᱱᱩᱠᱤᱱ ᱫᱚ ᱵᱟᱹᱭ ᱵᱟᱹᱭ ᱛᱮ ᱡᱚᱠᱷᱚᱱ ᱫᱚᱥᱟᱨ ᱡᱟᱦᱮᱨ ᱜᱟᱲ ᱢᱤᱫᱴᱮᱱ ᱱᱚᱣᱟ ᱱᱟᱦᱟᱜ ᱫᱤᱥᱚᱢ ᱡᱟᱦᱮᱨ ᱜᱟᱲ ᱥᱟᱯᱲᱟᱣ ᱦᱩᱭᱱᱟ, ᱟᱫᱚ ᱵᱟᱹᱭ ᱵᱟᱹᱭ ᱛᱮ ᱩᱭᱦᱟᱹᱨ ᱠᱤᱱ ᱵᱚᱫᱚᱞ ᱠᱮᱜᱼᱟ ᱚᱱᱟ ᱡᱟᱦᱮᱨ ᱜᱟᱲ ᱨᱮ ᱚᱫᱷᱤᱠᱟᱨ ᱡᱚᱢᱟ ᱵᱟᱠᱷᱨᱟ ᱛᱮ ᱵᱟᱹᱭ ᱵᱟᱹᱭ ᱛᱮ ᱥᱚᱢᱟᱡᱽ ᱠᱷᱚᱱ ᱟᱹᱠᱤᱱ ᱟᱹᱠᱤᱱ ᱛᱮᱜᱮ ᱢᱟᱹᱱ ᱢᱟᱹᱱ ᱛᱮᱠᱤᱱ ᱵᱷᱤᱱᱟᱹᱭᱮᱱᱟ ᱟᱹᱛᱩ ᱦᱚᱲ ᱠᱷᱚᱱ᱾ ᱟᱫᱚ ᱟᱹᱛᱩ ᱦᱚᱲ ᱠᱷᱚᱱ ᱡᱚᱠᱷᱚᱱ ᱠᱤᱱ ᱵᱷᱤᱱᱟᱹᱭᱮᱱᱟ, ᱚᱱᱟ ᱫᱚ ᱵᱟᱹᱭ ᱵᱟᱹᱭ ᱛᱮ ᱡᱮᱢᱚᱱ ᱫᱤᱥᱚᱢ ᱡᱟᱦᱮᱨ ᱜᱟᱲ ᱨᱮ ᱯᱩᱡᱟᱹ ᱦᱩᱭᱩᱜ ᱠᱟᱱᱟ, ᱠᱟᱹᱡ ᱠᱟᱹᱡ ᱛᱮ, ᱠᱟᱹᱡ ᱠᱟᱹᱡ ᱛᱮ ᱟᱫᱚ ᱟᱹᱛᱩ ᱨᱮᱱ ᱡᱟᱦᱟᱸᱭ ᱟᱹᱛᱩ ᱢᱚᱬᱮ ᱠᱚ ᱠᱤᱝᱵᱟ ᱟᱹᱛᱩ ᱨᱮᱱ ᱦᱚᱲ ᱠᱚ ᱵᱟᱹᱭ ᱵᱟᱹᱭ ᱛᱮᱠᱤᱱ ᱵᱟᱭᱯᱟᱥ ᱤᱫᱤ ᱠᱮᱫ ᱠᱚᱣᱟ ᱠᱤᱱ, ᱠᱷᱚᱵᱚᱨ ᱠᱚ ᱵᱟᱝ ᱠᱤᱱ ᱞᱟᱹᱭᱟᱫ ᱠᱚᱣᱟ᱾ ᱟᱨ ᱢᱩᱪᱟᱹᱫ ᱨᱮᱫᱚ ᱚᱱᱟ ᱫᱚ ᱵᱮᱠᱛᱤᱜᱚᱛ ᱩᱭᱦᱟᱹᱨ, ᱢᱟᱱᱮ ᱵᱮᱠᱛᱤᱜᱚᱛ ᱥᱚᱢᱯᱚᱛᱤ ᱞᱮᱠᱟ ᱠᱤᱱ ᱢᱚᱱᱮ ᱠᱮᱜᱼᱟ ᱡᱮ ᱱᱚᱣᱟ ᱥᱩᱢᱩᱝ, ᱱᱚᱣᱟ ᱫᱤᱥᱚᱢ ᱡᱟᱦᱮᱨ ᱜᱟᱲ ᱨᱮᱫᱚ ᱡᱮᱢᱚᱱ ᱤᱧᱟᱹᱜ ᱥᱩᱢᱩᱝ ᱜᱮ ᱚᱫᱷᱤᱠᱟᱨ ᱛᱟᱦᱮᱱ ᱢᱟ, ᱚᱱᱠᱟ ᱩᱭᱦᱟᱹᱨ ᱠᱟᱛᱮ ᱟᱹᱠᱤᱱ ᱟᱹᱠᱤᱱ ᱛᱮ ᱵᱟᱦᱨᱮ ᱵᱟᱦᱨᱮ ᱠᱷᱚᱱ ᱟᱨᱚ ᱮᱴᱟᱜ ᱢᱩᱡᱟᱹ ᱠᱷᱚᱱ ᱫᱟᱢᱯᱟᱲᱟ ᱠᱤᱝᱵᱟ ᱟᱨᱚ ᱟᱞᱟᱫᱟ ᱟᱞᱟᱫᱟ ᱡᱟᱭᱜᱟ ᱠᱷᱚᱱ ᱥᱠᱩᱞ ᱜᱤᱫᱽᱨᱟᱹ ᱠᱚ ᱢᱟᱱᱮ ᱵᱟᱭᱞᱟ ᱯᱷᱩᱥᱞᱟᱹᱣ ᱠᱟᱛᱮ ᱟᱹᱜᱩ ᱠᱟᱛᱮ ᱮᱠᱞᱟ ᱛᱮ ᱵᱚᱸᱜᱟ ᱵᱩᱨᱩ ᱠᱤᱱ ᱮᱦᱚᱵ ᱠᱮᱜᱼᱟ᱾ ᱟᱨ ᱚᱱᱟ ᱛᱟᱞᱟᱨᱮ ᱵᱚᱸᱜᱟ ᱵᱩᱨᱩ ᱪᱟᱞᱟᱜ ᱠᱟᱱ ᱛᱩᱞᱩᱡ ᱩᱱ ᱡᱚᱦᱚᱜ ᱫᱚ ᱛᱟᱭᱚᱢ ᱵᱟᱹᱭ ᱵᱟᱹᱭ ᱛᱮ ᱱᱤᱡᱮ ᱦᱚᱸ ᱥᱟᱭᱞᱮᱱᱴ ᱤᱫᱤ ᱦᱩᱭ ᱞᱮᱱ ᱛᱟᱦᱮᱱᱟ ᱛᱟᱞᱟᱨᱮ᱾ ᱟᱨ ᱱᱚᱣᱟ ᱫᱚᱨᱢᱤᱭᱟᱱ ᱟᱹᱠᱤᱱᱤᱡ ᱡᱟᱦᱟᱸᱭ ᱨᱟᱢᱠᱤᱥᱳᱨ ᱛᱤᱠᱤᱱᱤᱡ ᱚᱲᱟᱜ ᱮᱨᱟ, ᱡᱟᱦᱟᱸᱭ ᱱᱤᱛᱚᱜ ᱵᱚᱨᱛᱚᱢᱟᱱ ᱨᱮ ᱱᱚᱣᱟ ᱫᱟᱢᱯᱟᱲᱟ ᱪᱷᱮᱛᱨᱚ ᱨᱮᱱ ᱡᱤᱞᱟ ᱯᱟᱨᱥᱚᱫ ᱠᱟᱱᱟ ᱠᱤᱱ, ᱱᱩᱠᱤᱱ ᱪᱮᱫ ᱡᱮ ᱱᱟᱦᱟᱜ ᱩᱭᱦᱟᱹᱨ ᱠᱟᱛᱮ ᱟᱵᱚᱣᱟᱜ ᱱᱚᱣᱟ ᱡᱟᱦᱟᱸ ᱥᱚᱢᱟᱡᱽ ᱨᱮᱱᱟᱜ ᱡᱟᱦᱮᱨ ᱜᱟᱲ ᱠᱟᱱ ᱛᱟᱵᱚᱱᱟ, ᱱᱚᱰᱮ ᱢᱤᱫᱴᱟᱝ ᱥᱤᱵᱞᱤᱝ ᱠᱤᱱ ᱥᱛᱷᱟᱯᱚᱱᱟ ᱠᱮᱜᱼᱟ᱾ ᱟᱨ ᱱᱚᱣᱟ ᱥᱤᱵᱞᱤᱝ ᱤᱫᱤ ᱠᱟᱛᱮ ᱟᱹᱛᱩ ᱢᱟᱹᱡᱷᱤ ᱢᱟᱹᱱ ᱵᱷᱟᱫᱚ ᱢᱩᱨᱢᱩ ᱛᱤᱠᱤᱱ ᱟᱹᱰᱤ ᱜᱟᱱ ᱦᱚᱲ ᱠᱚ ᱴᱨᱳᱞ ᱠᱮᱫ ᱠᱤᱱᱟ ᱡᱮ ᱟᱢᱟᱜ ᱢᱩᱡᱟᱹ ᱨᱮ, ᱟᱢᱟᱜ ᱟᱹᱛᱩ ᱨᱮ, ᱟᱢᱟᱜ ᱜᱚᱨᱟᱢ ᱨᱮ ᱱᱚᱝᱠᱟ ᱪᱮᱫᱟᱜ ᱦᱩᱭᱩᱜ ᱠᱟᱱᱟ ᱡᱮ ᱟᱵᱚᱣᱟᱜ ᱫᱤᱥᱚᱢ ᱡᱟᱦᱮᱨ ᱜᱟᱲ ᱨᱮ ᱥᱤᱵᱞᱤᱝ ᱥᱛᱷᱟᱯᱚᱱᱟ ᱦᱩᱭ ᱠᱟᱱᱟ᱾ ᱫᱚᱥᱟᱨ ᱠᱟᱛᱷᱟ, ᱮᱱᱠᱷᱟᱱ ᱱᱩᱠᱤᱱ ᱫᱚ ᱵᱷᱤᱛᱤᱨ ᱵᱷᱤᱛᱤᱨ ᱛᱮ ᱪᱮᱫ ᱠᱤᱱ ᱪᱤᱠᱟ ᱠᱮᱜᱼᱟ? ᱢᱤᱫᱴᱮᱱ ᱥᱟᱢᱩᱫᱟᱭᱤᱠ ᱵᱚᱱ ᱯᱟᱴᱴᱟ ᱠᱤᱱ ᱮᱯᱞᱟᱭ ᱠᱮᱜᱼᱟ ᱠᱤᱱ ᱠᱩᱱᱟᱨᱟᱢ ᱢᱩᱨᱢᱩ ᱛᱟᱹᱠᱤᱱ᱾ ᱟᱨ ᱚᱱᱟᱨᱮ ᱡᱚᱠᱷᱚᱱ ᱯᱟᱴᱴᱟ ᱦᱮᱡ ᱮᱱᱟ, ᱟᱫᱚ ᱚᱱᱟ ᱯᱟᱴᱴᱟ ᱟᱫᱷᱟᱨ ᱛᱮᱠᱤᱱ ᱢᱮᱱᱮᱜᱼᱟ ᱡᱮ ᱱᱚᱣᱟ ᱫᱚ ᱱᱤᱛᱚᱜ ᱫᱚ ᱟᱞᱮᱭᱟᱜ ᱠᱟᱱᱟ, ᱱᱚᱣᱟ ᱨᱮᱫᱚ ᱟᱹᱛᱩ ᱢᱚᱬᱮ ᱠᱚᱣᱟᱜ ᱫᱚ ᱠᱳᱱᱳ ᱚᱫᱷᱤᱠᱟᱨ ᱵᱟᱹᱱᱩᱜᱼᱟ᱾ ᱟᱨ ᱨᱟᱢᱠᱤᱥᱳᱨ ᱢᱩᱨᱢᱩ ᱛᱟᱹᱠᱤᱱ ᱦᱚᱸ ᱯᱷᱩᱴᱵᱚᱞ ᱜᱨᱟᱣᱩᱱᱰ ᱨᱮ ᱡᱚᱠᱷᱚᱱ ᱱᱤᱭᱟᱹ ᱯᱟᱨᱚᱢᱮᱱ 1 ᱡᱟᱱᱩᱣᱟᱨᱤ ᱦᱤᱞᱳᱜ ᱟᱹᱠᱤᱱᱤᱡ ᱵᱚᱸᱜᱟ ᱛᱟᱞᱟ ᱟᱠᱟᱱ ᱟᱯᱟᱛ ᱛᱟᱹᱠᱤᱱᱟᱜ ᱢᱩᱨᱛᱤ ᱠᱤᱱ ᱥᱛᱷᱟᱯᱚᱱᱟᱭᱟ ᱢᱮᱱᱛᱮ, ᱟᱫᱚ ᱚᱱᱟ ᱛᱩᱞᱩᱡ ᱛᱮ ᱟᱹᱛᱩ ᱠᱚᱨᱮᱱ ᱟᱹᱛᱩ ᱢᱚᱬᱮ ᱦᱚᱲ ᱠᱚ ᱢᱟᱹᱡᱷᱤ ᱟᱛᱮ ᱡᱮᱛᱮ ᱜᱮ ᱜᱟᱯᱟᱞᱢᱟᱨᱟᱣ ᱦᱩᱭᱱᱟ᱾ ᱱᱚᱣᱟ ᱢᱟ ᱢᱟᱱᱮ ᱵᱮᱠᱛᱤᱜᱚᱛ ᱥᱚᱢᱯᱚᱛᱤ ᱞᱮᱠᱟ ᱠᱤᱱ ᱩᱭᱦᱟᱹᱨᱮᱜᱼᱟ, ᱮᱱᱠᱷᱟᱱ ᱱᱩᱠᱤᱱᱟᱜ ᱢᱩᱨᱛᱤ ᱥᱛᱷᱟᱯᱚᱱᱟ ᱫᱚ ᱵᱤᱨᱳᱫᱷ ᱟᱵᱚᱱ, ᱟᱨ ᱵᱤᱨᱳᱫᱷ ᱦᱩᱭᱱᱟ᱾ ᱡᱚᱠᱷᱚᱱ ᱜᱮ ᱵᱤᱨᱳᱫᱷ ᱦᱩᱭᱱᱟ, ᱴᱷᱤᱠᱟ, ᱩᱱ ᱡᱚᱠᱷᱚᱱ ᱫᱚ ᱢᱩᱨᱛᱤ ᱠᱚᱫᱚ ᱱᱤᱛᱚᱜ ᱫᱷᱟᱹᱵᱤᱡ ᱦᱚᱸ ᱵᱟᱝ ᱥᱛᱷᱟᱯᱚᱱᱟ ᱟᱠᱟᱱᱟ᱾ ᱢᱮᱱᱠᱷᱟᱱ ᱡᱮᱢᱱᱤ ᱜᱮ ᱵᱤᱨᱳᱫᱷ ᱦᱩᱭᱱᱟ, 126 ᱫᱷᱟᱨᱟ ᱞᱟᱜᱟᱣ ᱠᱟᱛᱮ ᱟᱹᱛᱩ ᱢᱚᱬᱮ ᱠᱚ ᱢᱚᱴᱟᱢᱩᱴᱤ 10 ᱡᱚᱱᱟᱜ ᱠᱮᱥ ᱱᱟᱦᱟᱜ ᱠᱤᱱ ᱠᱮᱥ ᱟᱫ ᱞᱮᱭᱟ᱾ ᱟᱫᱚ ᱱᱚᱣᱟ ᱠᱮᱥ ᱠᱚ ᱪᱟᱞᱟᱜ ᱠᱟᱱ ᱜᱮᱭᱟ᱾ ᱱᱚᱣᱟ ᱠᱮᱥ ᱪᱟᱞᱟᱜ ᱛᱩᱞᱩᱡ ᱱᱚᱜᱼᱚᱭ ᱡᱮ ᱟᱹᱛᱩ ᱨᱮ ᱢᱤᱫᱴᱟᱝ ᱵᱮᱵᱟᱹᱲᱤᱡ ᱩᱱᱠᱤᱱ ᱠᱤᱱ ᱠᱟᱹᱢᱤᱭᱮᱫᱼᱟ, ᱱᱚᱣᱟ ᱠᱚ ᱫᱩᱜ ᱫᱟᱨᱟᱢ ᱵᱟᱠᱷᱨᱟ ᱛᱮ ᱟᱞᱮ ᱦᱚᱸ ᱱᱚᱣᱟ ᱞᱟᱦᱟ ᱠᱷᱚᱱ ᱜᱮ ᱡᱮ ᱱᱚᱣᱟ ᱥᱟᱢᱩᱫᱟᱭᱤᱠ ᱥᱚᱢᱯᱚᱛᱛᱤ ᱨᱮᱢᱟ ᱡᱮᱛᱮ ᱟᱹᱛᱩ ᱦᱚᱲᱟᱜ ᱚᱫᱷᱤᱠᱟᱨ ᱠᱟᱱ ᱛᱟᱵᱚᱣᱟ, ᱟᱨ ᱡᱮᱛᱮ ᱠᱚᱛᱮ ᱵᱚᱱ ᱵᱮᱨᱮᱫ ᱟᱠᱟᱫᱼᱟ, ᱛᱮᱦᱮᱧ ᱪᱤᱠᱟ ᱞᱮᱠᱟᱛᱮ ᱩᱱᱠᱤᱱ ᱠᱤᱱ ᱩᱭᱦᱟᱹᱨᱮᱜᱼᱟ ᱡᱮ ᱱᱚᱣᱟ ᱫᱚ ᱟᱹᱞᱤᱧᱟᱜ ᱵᱮᱠᱛᱤᱜᱚᱛᱚ ᱥᱚᱢᱯᱚᱛᱛᱤ ᱠᱟᱱᱟ, ᱱᱚᱣᱟ ᱨᱮᱫᱚ ᱪᱤᱠᱟ ᱞᱮᱠᱟ ᱛᱮᱠᱤᱱ ᱢᱮᱱᱮᱜᱼᱟ ᱡᱮ ᱟᱹᱛᱩ ᱢᱚᱬᱮ ᱠᱚᱣᱟᱜ ᱫᱚ ᱱᱚᱣᱟ ᱨᱮᱫᱚ ᱦᱚᱠ ᱟᱹᱭᱫᱟᱹᱨᱤ ᱫᱚ ᱵᱟᱹᱱᱩᱜ ᱟᱠᱟᱫᱟ᱾ ᱚᱱᱟ ᱤᱫᱤ ᱠᱟᱛᱮ ᱟᱞᱮ ᱛᱟᱭᱚᱢ ᱢᱟ ᱱᱚᱣᱟ ᱡᱚᱠᱷᱚᱱ ᱟᱞᱮ ᱞᱮ ᱵᱟᱰᱟᱭᱟ ᱡᱮ ᱦᱳᱞᱤ ᱡᱚᱠᱷᱚᱱ ᱵᱚᱸᱜᱟ ᱵᱩᱨᱩᱜᱼᱟ, ᱮᱱᱠᱷᱟᱱ ᱚᱱᱟ ᱞᱟᱦᱟ ᱨᱮᱜᱮ ᱮᱥᱰᱤᱳ ᱴᱷᱮᱱ ᱢᱤᱫᱴᱟᱝ ᱟᱵᱮᱫᱚᱱ ᱦᱩᱭᱮᱱᱟ ᱡᱮ ᱵᱟᱝᱟ, ᱱᱚᱣᱟ ᱫᱚ ᱥᱟᱢᱩᱫᱟᱭᱤᱠ ᱤᱭᱟᱹ ᱠᱟᱱ ᱛᱟᱞᱮᱭᱟ, ᱱᱚᱣᱟ ᱡᱟᱭᱜᱟ ᱨᱮᱫᱚ ᱮᱠᱞᱟ ᱛᱮᱫᱚ ᱟᱡ ᱫᱚ ᱵᱟᱞᱮ ᱠᱟᱨᱡᱚᱠᱨᱚᱢ ᱦᱚᱪᱚᱣᱟᱭᱟ᱾ ᱟᱨ ᱡᱟᱦᱟᱸ ᱛᱤᱱᱟᱹᱜ ᱜᱮ ᱡᱟᱵᱚᱛᱤᱭᱚ, ᱡᱟᱦᱟᱸ ᱛᱤᱱᱟᱹᱜ ᱜᱮ ᱠᱟᱨᱡᱚᱠᱨᱚᱢ ᱪᱮᱝᱡᱚᱲᱟ ᱢᱩᱡᱟᱹ ᱨᱮ ᱥᱮ ᱪᱮᱝᱡᱚᱲᱟ ᱟᱹᱛᱩ ᱨᱮ ᱟᱭᱳᱡᱚᱱᱚᱜᱼᱟ, ᱚᱱᱟ ᱟᱭᱳᱡᱚᱱ ᱨᱮᱫᱚ ᱜᱨᱟᱢ ᱥᱚᱵᱷᱟ ᱚᱵᱚᱢᱟᱱᱚᱱᱟ ᱠᱟᱛᱮ, ᱜᱨᱟᱢ ᱥᱚᱵᱷᱟ ᱫᱮᱭᱟ ᱠᱟᱛᱮ ᱥᱮ ᱜᱨᱟᱢ ᱥᱚᱵᱷᱟ ᱞᱮᱵᱮᱫ ᱞᱟᱸᱰᱚ ᱠᱟᱛᱮ ᱡᱟᱦᱟᱸᱭ, ᱩᱱᱤ ᱥᱩᱢᱩᱝ ᱫᱚ ᱵᱟᱝᱟ, ᱡᱟᱦᱟᱸᱭ ᱦᱚᱸ ᱵᱤᱱᱟᱹ ᱜᱨᱟᱢ ᱯᱨᱚᱫᱷᱟᱱᱟᱜ ᱪᱮ ᱟᱹᱛᱩ ᱢᱟᱹᱡᱷᱤᱭᱟᱜ ᱚᱱᱩᱢᱚᱛᱤ ᱟᱛᱮᱫ ᱫᱚ ᱚᱠᱚᱭ ᱦᱚᱸ ᱵᱟᱝᱠᱚ ᱠᱟᱨᱡᱚᱠᱨᱚᱢ ᱫᱟᱲᱮᱭᱟᱜᱼᱟ᱾ ᱱᱚᱣᱟ ᱟᱵᱮᱫᱚᱱ ᱞᱟᱦᱟᱛᱮ ᱮᱢ ᱦᱩᱭ ᱞᱮᱱ ᱛᱟᱦᱮᱱᱟ᱾ ᱮᱱᱠᱷᱟᱱ ᱱᱚᱣᱟ ᱡᱚᱠᱷᱚᱱ ᱥᱟᱯᱲᱟᱣ ᱠᱮᱜᱼᱟ ᱠᱤᱱ, ᱚᱱᱟ ᱞᱟᱦᱟ ᱨᱮᱜᱮ ᱮᱥᱰᱤᱳ ᱴᱷᱮᱱ ᱟᱨᱚ ᱢᱤᱫᱴᱮᱱ ᱞᱮ ᱟᱵᱮᱫᱚᱱ ᱠᱮᱜᱼᱟ᱾ ᱡᱚᱠᱷᱚᱱ ᱥᱟᱯᱲᱟᱣ ᱤᱫᱤᱭᱮᱫ ᱜᱮᱭᱟ ᱠᱤᱱ, ᱮᱱᱦᱚᱸ ᱫᱟᱨᱟᱢ ᱨᱮᱱᱟᱜ ᱠᱳᱱᱳ ᱮᱥᱰᱤᱳ ᱯᱟᱦᱴᱟ ᱥᱮᱱ ᱠᱷᱚᱱ ᱟᱥᱣᱟᱥᱚᱱ ᱵᱟᱝ ᱧᱟᱢ ᱞᱮᱱᱟ᱾ ᱮᱱᱠᱷᱟᱱ ᱨᱟᱛᱳᱨᱟᱛ ᱮᱥᱰᱤᱳ ᱥᱟᱞᱟᱜ ᱥᱚᱢᱯᱚᱨᱠ ᱠᱟᱛᱮ ᱡᱟᱠ ᱟᱹᱛᱩ ᱢᱚᱬᱮ ᱦᱚᱲ ᱟᱛᱮ ᱜᱮ 144 ᱞᱟᱜᱟᱣ ᱦᱚᱪᱚᱭᱮᱱᱟ᱾ ᱟᱨ ᱞᱟᱜᱟᱣ ᱦᱚᱪᱚ ᱠᱟᱛᱮ ᱚᱱᱟ ᱧᱤᱫᱟᱹ ᱜᱮ ᱱᱟᱦᱟᱜ ᱧᱤᱫᱟᱹ ᱴᱷᱤᱠ, ᱚᱱᱟ ᱴᱷᱟᱹᱣᱠᱟᱹ ᱢᱚᱛᱚ ᱢᱟ ᱞᱟᱹᱭ ᱵᱟᱭ ᱜᱟᱱᱚᱜᱼᱟ, 12 ᱵᱟᱡᱟ ᱯᱚᱨᱮ ᱠᱤᱢᱵᱟ 3 ᱵᱟᱡᱟ ᱥᱮᱱ ᱱᱚᱣᱟ ᱥᱟᱡᱤᱥ ᱠᱮ ᱛᱟᱦᱟᱛ ᱟᱹᱛᱩ ᱦᱚᱲ ᱯᱷᱟᱥᱟᱣ ᱵᱟᱠᱷᱨᱟ ᱛᱮ ᱟᱹᱛᱩ ᱦᱚᱲ ᱠᱮᱥ ᱟᱠᱚ᱾ ᱦᱩᱭ ᱫᱟᱲᱮᱭᱟᱜᱼᱟ ᱢᱤᱫ ᱜᱷᱟᱹᱲᱤᱡ ᱟᱹᱞᱤᱧ ᱵᱟᱹᱲᱤᱡ ᱞᱤᱧ ᱢᱮᱱ ᱫᱟᱲᱮᱭᱟᱜᱼᱟ ᱪᱮ ᱟᱹᱞᱤᱧᱟᱜ ᱢᱮᱱ ᱵᱷᱩᱞ ᱦᱩᱭ ᱫᱟᱲᱮᱭᱟᱜᱼᱟ, ᱢᱮᱱᱠᱷᱟᱱ ᱟᱹᱞᱤᱧᱟᱜ ᱡᱟᱦᱟᱸ ᱩᱱᱩᱭᱦᱟᱹᱨ ᱠᱟᱱᱟ ᱡᱮ ᱱᱩᱠᱤᱱ ᱫᱚ ᱟᱹᱛᱩ ᱢᱚᱬᱮ ᱦᱚᱲ ᱯᱷᱟᱥᱟᱣ ᱵᱟᱠᱷᱨᱟ ᱛᱮ ᱟᱹᱠᱤᱱ ᱨᱤᱱ ᱦᱚᱲ ᱟᱛᱮ ᱜᱮ ᱱᱚᱣᱟ ᱡᱟᱦᱮᱨ ᱥᱟᱹᱲᱤᱢ ᱫᱚᱠᱤᱱ ᱟᱛᱟᱨ ᱦᱚᱪᱚ ᱟᱠᱟᱫᱼᱟ᱾ ᱟᱨ ᱱᱚᱣᱟ ᱠᱟᱹᱢᱤ ᱫᱚ ᱟᱹᱰᱤ ᱱᱤᱱᱫᱚᱱᱤᱭᱚ ᱠᱟᱹᱢᱤ ᱠᱟᱱᱟ, ᱟᱹᱰᱤ ᱵᱮᱵᱟᱹᱲᱤᱡ ᱠᱟᱹᱢᱤ ᱠᱟᱱᱟ᱾ ᱟᱨ ᱱᱚᱣᱟ ᱟᱵᱚᱣᱟᱜ ᱥᱚᱢᱟᱡᱽ ᱥᱟᱶᱛᱟ ᱨᱮ ᱢᱤᱫᱴᱮᱱ ᱡᱟᱦᱮᱨ ᱜᱟᱲ ᱨᱮ ᱨᱟᱡᱽᱱᱤᱛᱤ ᱪᱮ ᱢᱤᱫᱴᱟᱝ ᱵᱮᱨ ᱵᱷᱟᱣᱱᱟ ᱟᱛᱮᱫ ᱱᱚᱣᱟ ᱠᱚ ᱠᱟᱹᱢᱤ ᱫᱚ ᱟᱹᱰᱤ ᱵᱟᱹᱲᱤᱡ ᱜᱮᱭᱟ᱾ ᱟᱨ ᱩᱭᱦᱟᱹᱨ ᱮᱫᱟᱞᱤᱧ ᱡᱮ ᱱᱚᱣᱟ ᱠᱟᱹᱢᱤ ᱨᱮᱫᱚ ᱡᱟᱦᱟᱸ ᱛᱤᱱᱟᱹᱜ ᱜᱮ ᱟᱵᱚᱨᱮᱱ ᱥᱚᱢᱟᱡᱽ ᱨᱮᱱ ᱞᱟᱹᱣᱲᱤᱭᱟᱹ ᱢᱮᱱᱟᱜ ᱠᱚᱣᱟ, ᱟᱹᱭᱩᱨᱤᱭᱟᱹ ᱢᱮᱱᱟᱜ ᱠᱚᱣᱟ, ᱥᱟᱹᱨᱤᱜᱮ ᱥᱟᱞᱟ ᱜᱚᱴᱟ ᱫᱚ ᱞᱟᱹᱠᱛᱤ ᱠᱟᱱ ᱜᱮᱭᱟ᱾ ᱡᱟᱦᱟᱸᱭᱮ ᱵᱟᱹᱲᱤᱡ ᱟᱠᱟᱫ, ᱩᱱᱤ ᱛᱩᱞᱩᱡ ᱥᱟᱡᱟ ᱠᱤᱢᱵᱟ ᱩᱱᱤ ᱫᱳᱥᱤ ᱴᱷᱟᱨᱟᱣ ᱵᱟᱠᱷᱨᱟ ᱛᱮ ᱟᱨᱚ ᱟᱵᱮᱫᱚᱱ ᱮᱢ ᱟᱠᱟᱱᱟ ᱟᱹᱛᱩ ᱢᱚᱬᱮ ᱯᱟᱦᱴᱟ ᱥᱮᱱ ᱠᱷᱚᱱ ᱛᱷᱟᱱᱟ ᱨᱮ, ᱡᱮ ᱡᱟᱦᱟᱸᱭ ᱱᱚᱣᱟ ᱵᱟᱹᱲᱤᱡ ᱠᱟᱹᱢᱤ ᱠᱟᱹᱢᱤ ᱟᱠᱟᱫ, ᱩᱱᱤ ᱦᱚᱲ ᱩᱪᱤᱛ ᱡᱟᱸᱪ ᱯᱟᱲᱛᱟᱞ ᱠᱟᱛᱮ ᱩᱪᱤᱛ ᱥᱟᱡᱟ ᱡᱮᱢᱚᱱ ᱯᱨᱚᱥᱟᱥᱚᱱ ᱯᱟᱦᱴᱟ ᱥᱮᱱ ᱠᱷᱚᱱᱮ ᱮᱢᱚᱜ ᱢᱟ᱾ ᱮᱠᱟᱞ ᱵᱩᱡᱷᱟᱹᱣ ᱮᱱᱟ, ᱢᱚᱝᱜᱚᱞ ᱜᱚᱢᱠᱮ, ᱮᱠᱮᱵᱟᱨᱮ ᱱᱤᱛ ᱤᱧ ᱦᱤᱡᱩᱜᱼᱟ ᱢᱟᱹᱡᱷᱤ ᱵᱟᱵᱟ ᱴᱷᱮᱱ᱾ ᱢᱟᱹᱡᱷᱤ ᱵᱟᱵᱟ, ᱱᱤᱛ ᱡᱟᱦᱟᱸ ᱞᱮᱠᱟ ᱦᱟᱸᱜ FIR ᱯᱮ ᱮᱢ ᱟᱠᱟᱫᱟ ᱯᱮ, ᱮᱱᱠᱷᱟᱱ FIR ᱮᱢ ᱠᱟᱛᱮ ᱨᱮᱦᱚᱸ ᱱᱤᱛᱚᱜ ᱫᱷᱟᱹᱵᱤᱡ ᱛᱮ ᱪᱮᱫᱟᱜ ᱱᱚᱣᱟ ᱨᱮᱱᱟᱜ ᱥᱴᱮᱯ ᱵᱟᱝ ᱧᱮᱞᱚᱜ ᱠᱟᱱᱟ, ᱪᱮᱫ ᱮᱢ ᱩᱭᱦᱟᱹᱨ ᱮᱫᱟ? ᱱᱤᱛᱚᱜ ᱫᱷᱟᱹᱵᱤᱡ ᱛᱮ ᱯᱨᱚᱥᱟᱥᱚᱱ ᱡᱟᱦᱟᱸ ᱮᱯᱞᱤᱠᱮᱥᱚᱱ ᱚᱞ ᱠᱟᱛᱮ ᱮᱢ ᱠᱟᱱᱟ, ᱩᱱᱤ ᱦᱚᱸ ᱱᱤᱛᱚᱜ ᱫᱷᱟᱹᱵᱤᱡ ᱢᱟᱱᱮ ᱚᱱᱟ ᱠᱟᱹᱢᱤ ᱨᱮ ᱵᱟᱭ ᱪᱷᱩᱴᱟᱹᱣ ᱠᱟᱱᱟ, ᱧᱮᱞᱚᱜ ᱠᱟᱱᱟ᱾ ᱟᱫᱚ ᱟᱵᱚᱣᱟᱜ ᱢᱮᱱ ᱡᱮ ᱟᱵᱚ ᱥᱟᱱᱛᱟᱲ ᱥᱚᱢᱟᱡᱽ ᱛᱮ ᱡᱟᱦᱟᱸ ᱞᱮᱠᱟᱛᱮ ᱥᱩᱫᱷᱟᱹᱨᱚᱜᱼᱟ, ᱡᱟᱦᱟᱸ ᱞᱮᱠᱟᱛᱮ ᱟᱵᱚ ᱥᱚᱢᱟᱡᱽ ᱛᱟᱦᱮᱱᱟ, ᱚᱱᱟ ᱦᱤᱥᱟᱹᱵ ᱛᱮ ᱠᱟᱹᱢᱤ ᱨᱮᱭᱟᱜ ᱟᱥᱟ ᱢᱮᱱᱟᱜ ᱟᱠᱟᱫ ᱛᱟᱹᱞᱤᱧᱟ᱾ ᱟᱨ ᱚᱱᱟ ᱞᱟᱹᱜᱤᱫ ᱥᱟᱱᱟᱢ ᱯᱟᱨᱜᱟᱱᱟ ᱵᱟᱵᱟ ᱠᱚᱴᱷᱮᱱ ᱟᱨᱦᱚᱸ ᱞᱤᱧ ᱱᱮᱦᱚᱨ ᱟᱠᱟᱱᱟ ᱱᱤᱛᱚᱜ ᱡᱮ ᱱᱚᱣᱟ ᱟᱞᱮᱭᱟᱜ ᱥᱟᱞᱟ ᱜᱚᱴᱟ ᱠᱟᱜ ᱛᱟᱞᱮ ᱯᱮ᱾ ᱮᱠᱟᱞ ᱢᱟᱹᱡᱷᱤ ᱵᱟᱵᱟ, ᱮᱱᱠᱷᱟᱱ ᱯᱟᱨᱜᱟᱱᱟ ᱵᱟᱵᱟ ᱠᱚᱴᱷᱮᱱ ᱱᱮᱦᱚᱨ ᱟᱠᱟᱱᱟ, ᱡᱟᱦᱟᱸ ᱞᱮᱠᱟᱢ ᱞᱟᱹᱭ ᱠᱮᱫᱟ, ᱮᱱᱠᱷᱟᱱ ᱯᱟᱨᱜᱟᱱᱟ ᱵᱟᱵᱟ ᱠᱚ ᱱᱤᱛ ᱫᱷᱟᱹᱵᱤᱡ ᱚᱠᱟ ᱞᱮᱠᱟ ᱜᱚᱲᱚ ᱜᱚᱯᱚᱲᱚ ᱠᱚ ᱮᱢ ᱮᱫᱟ? ᱪᱮᱫᱟᱜ ᱥᱮ ᱡᱟᱦᱟᱸ ᱞᱮᱠᱟ 14 ᱛᱟᱹᱨᱤᱠᱷ ᱱᱚᱜᱼᱚᱭ ᱱᱚᱣᱟ ᱜᱷᱚᱴᱚᱱᱟ ᱜᱷᱚᱴᱟᱣ ᱟᱠᱟᱱᱟ, ᱥᱮ ᱡᱟᱦᱟᱸ ᱞᱮᱠᱟ ᱡᱟᱦᱮᱨ ᱥᱟᱹᱲᱤᱢ ᱠᱚ ᱞᱚ ᱛᱚᱨᱚᱡ ᱟᱠᱟᱫᱟ, ᱤᱱᱟᱹ ᱛᱟᱭᱚᱢ ᱦᱚᱸ ᱱᱚᱣᱟ ᱤᱫᱤ ᱠᱟᱛᱮ ᱱᱤᱛ ᱫᱷᱟᱹᱵᱤᱡ ᱥᱴᱮᱯ ᱵᱟᱝ ᱧᱮᱞ ᱞᱮᱱᱟ, ᱮᱱᱠᱷᱟᱱ ᱯᱟᱨᱜᱟᱱᱟ ᱢᱚᱦᱚᱞ ᱠᱚᱣᱟᱜ ᱚᱠᱟ ᱞᱮᱠᱟ ᱜᱚᱲᱚ ᱟᱨ ᱱᱤᱛ ᱫᱷᱟᱹᱵᱤᱡ ᱪᱮᱫᱟᱜ ᱛᱷᱤᱨ ᱠᱟᱱᱟ? ᱯᱟᱨᱜᱟᱱᱟ ᱵᱟᱵᱟ ᱫᱚ ᱱᱟᱦᱟᱜ ᱥᱩᱪᱱᱟ ᱫᱚ ᱞᱟᱦᱟ ᱨᱮᱫᱚ ᱵᱟᱝ ᱮᱢ ᱟᱠᱟᱱᱟ᱾ ᱟᱫᱚ ᱪᱚᱞ ᱜᱟᱯᱟ, ᱦᱚᱞᱟ ᱟᱹᱭᱩᱵ ᱵᱮᱲᱟ ᱜᱮ ᱱᱟᱦᱟᱜ ᱩᱱᱤ ᱴᱷᱮᱱ ᱪᱟᱞᱟᱣ ᱠᱟᱛᱮ ᱧᱮᱯᱮᱞ ᱠᱟᱛᱮ ᱦᱮᱡ ᱦᱩᱭ ᱠᱟᱱᱟ᱾ ᱟᱫᱚ ᱯᱟᱨᱜᱟᱱᱟ ᱦᱚᱸ ᱱᱤᱱᱟᱹᱜ ᱮ ᱢᱮᱱ ᱟᱠᱟᱫ, ᱤᱧ ᱜᱚᱲᱚ ᱟᱯᱮᱭᱟᱹᱧ ᱟᱨ ᱥᱟᱱᱟᱢ ᱞᱮᱠᱟᱱᱟᱜ ᱫᱩᱠ ᱡᱟᱦᱟᱸ ᱢᱮᱱᱟᱜᱼᱟ ᱚᱱᱟ ᱥᱟᱦᱟ ᱨᱮᱭᱟᱜ ᱤᱧ ᱪᱮᱥᱴᱟᱭᱟ ᱟᱨ ᱩᱱᱠᱩ ᱫᱳᱥᱤ ᱵᱚᱱ ᱯᱟᱸᱡᱟ ᱧᱟᱢ ᱠᱚᱣᱟ᱾ ᱮᱠᱮᱵᱟᱨᱮ ᱠᱤᱪᱷᱩ ᱜᱷᱟᱹᱲᱤᱡ ᱞᱟᱦᱟ ᱨᱮᱜᱮ ᱱᱚᱰᱮ ᱦᱟᱸᱜ ᱢᱚᱝᱜᱚᱞ ᱜᱚᱢᱠᱮ ᱢᱮᱱ ᱠᱮᱫᱟᱭ, ᱡᱟᱦᱟᱸ ᱫᱚ ᱨᱟᱢᱠᱤᱥᱳᱨ ᱢᱩᱨᱢᱩᱣᱟᱜ ᱡᱟᱦᱟᱸ ᱧᱩᱛᱩᱢᱮ ᱪᱷᱟᱹᱴᱭᱟᱹᱨ ᱠᱮᱫᱟᱭ, ᱡᱟᱹᱱᱤᱡ ᱠᱷᱟᱱ ᱱᱩᱭ ᱜᱮ ᱱᱚᱣᱟᱭ ᱞᱚ ᱛᱚᱨᱚᱡ ᱟᱠᱟᱫᱟᱭ, ᱦᱚᱸᱜᱼᱚᱭ ᱱᱚᱝᱠᱟᱱᱟᱜ ᱟᱭᱩᱢᱟᱱ ᱮᱫᱟᱭ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱟᱹᱞᱤᱧᱟᱜ ᱢᱮᱱ, ᱱᱚᱣᱟ ᱫᱚ ᱱᱟᱦᱟᱜ ᱧᱤᱫᱟᱹ ᱨᱮᱭᱟᱜ ᱠᱟᱛᱷᱟ ᱠᱟᱱᱟ, ᱢᱮᱱ ᱢᱟ ᱵᱟᱵᱚᱱ ᱧᱮᱞ ᱟᱠᱟᱫ ᱠᱚᱣᱟ, ᱢᱮᱱᱠᱷᱟᱱ ᱡᱚᱛᱚ ᱦᱚᱲᱟᱜ ᱢᱚᱪᱟ ᱛᱮᱜᱮ ᱵᱷᱩᱞ ᱵᱟᱹᱲᱤᱡ ᱚᱰᱚᱠᱚᱜᱼᱟ᱾ ᱟᱨ ᱚᱱᱟ ᱥᱟᱶᱛᱮ ᱟᱹᱞᱤᱧ ᱦᱚᱸᱞᱤᱧ ᱢᱮᱱᱟ ᱡᱮ ᱨᱟᱢᱠᱤᱥᱳᱨ ᱱᱚᱝᱠᱟ ᱦᱚᱸ ᱢᱮᱱᱮᱫᱼᱟ ᱡᱮ ᱥᱟᱱᱟᱢ ᱟᱹᱛᱩ ᱦᱚᱲ ᱢᱤᱞᱟᱹᱣ ᱠᱟᱛᱮ ᱜᱮ ᱤᱧᱟᱹᱜ ᱫᱚᱠᱚ ᱟᱛᱟᱨ ᱟᱠᱟᱫᱼᱟ᱾ ᱱᱚᱰᱮ ᱟᱹᱰᱤ ᱦᱚᱲᱟᱜ ᱧᱩᱛᱩᱢ ᱦᱚᱸ ᱚᱰᱚᱠᱚᱜ ᱠᱟᱱᱟ, ᱟᱫᱚ ᱚᱱᱠᱟ ᱫᱚ ᱵᱟᱹᱞᱤᱧ ᱧᱩᱢᱟ, ᱢᱮᱱᱠᱷᱟᱱ ᱟᱡᱟᱜ ᱢᱚᱪᱟ ᱠᱷᱚᱱ ᱫᱚ ᱚᱰᱚᱠᱚᱜ ᱠᱟᱱᱟ, ᱵᱟᱦᱨᱮ ᱨᱮᱱ ᱫᱚ ᱵᱟᱠᱚ ᱟᱛᱟᱨ ᱟᱠᱟᱫᱼᱟ, ᱟᱞᱮ ᱟᱹᱛᱩ ᱨᱮᱱ ᱠᱚ ᱟᱛᱟᱨ ᱟᱠᱟᱫᱼᱟ, ᱡᱮ ᱤᱧ ᱢᱟᱱᱟ ᱠᱷᱟᱹᱛᱤᱨ ᱟᱨ ᱱᱚᱣᱟ ᱵᱟᱠᱚ ᱠᱩᱥᱤᱭᱟᱜ ᱠᱟᱱ ᱛᱤᱧ ᱠᱷᱟᱹᱛᱤᱨ ᱛᱮᱠᱚ ᱟᱛᱟᱨ ᱟᱠᱟᱫᱼᱟ᱾ ᱟᱹᱠᱤᱱᱟᱜ ᱢᱮᱱ᱾ ᱮᱠᱟᱞ, ᱱᱚᱰᱮ ᱡᱟᱦᱟᱸ ᱞᱮᱠᱟ ᱠᱷᱚᱵᱚᱨ ᱱᱚᱰᱮ ᱱᱚᱣᱟ ᱦᱚᱸ ᱵᱟᱲᱟᱭᱚᱜ ᱠᱟᱱᱟ ᱡᱮ ᱨᱟᱢᱠᱤᱥᱳᱨ, ᱮᱴᱟᱜ ᱮᱴᱟᱜ ᱡᱟᱦᱟᱸ ᱱᱤᱭᱩᱡᱽ ᱪᱮᱱᱮᱞ ᱠᱷᱚᱱᱟᱜ ᱥᱮ ᱮᱴᱟᱜ ᱮᱴᱟᱜ ᱯᱟᱦᱴᱟ ᱠᱷᱚᱱᱟᱜ ᱱᱚᱣᱟ ᱵᱟᱲᱟᱭᱚᱜ ᱠᱟᱱᱟ ᱡᱮ ᱨᱟᱢᱠᱤᱥᱳᱨ ᱱᱚᱣᱟᱭ ᱫᱟᱹᱵᱤᱭᱮᱫᱟᱭ, ᱚᱱᱟ ᱡᱟᱦᱟᱸ ᱦᱟᱥᱟ ᱡᱟᱭᱜᱟ ᱠᱟᱱᱟ, ᱡᱟᱦᱟᱸ ᱡᱟᱦᱮᱨ ᱛᱷᱟᱯᱚᱱ ᱟᱠᱟᱱᱟ, ᱚᱱᱟ ᱦᱟᱥᱟ ᱡᱟᱭᱜᱟ ᱫᱚ ᱪᱮᱛᱟ ᱨᱟᱢᱠᱤᱥᱳᱨ ᱢᱩᱨᱢᱩᱣᱟᱜ ᱠᱟᱱᱟ, ᱟᱡ ᱵᱟᱵᱟᱣᱟᱜ ᱚᱱᱟ ᱫᱚ ᱠᱟᱱᱟ, ᱦᱚᱸᱜᱼᱚᱭ ᱱᱚᱝᱠᱟᱱᱟᱜ ᱠᱟᱛᱷᱟ ᱥᱟᱢᱟᱝ ᱨᱮ ᱦᱤᱡᱩᱜ ᱠᱟᱱᱟ᱾ ᱦᱮᱸ, ᱚᱱᱟ ᱯᱟᱴᱟ ᱧᱟᱢ ᱟᱠᱟᱱᱟ, ᱚᱱᱟ ᱯᱟᱴᱟ ᱫᱚ ᱥᱟᱨᱵᱚᱡᱚᱱᱤᱠ ᱧᱩᱛᱩᱢ ᱛᱮᱜᱮ ᱚᱰᱚᱠ, ᱥᱟᱢᱩᱫᱟᱭᱤᱠ ᱧᱩᱛᱩᱢ ᱛᱮᱜᱮ ᱚᱰᱚᱠ ᱠᱟᱱᱟ᱾ ᱚᱱᱟ ᱦᱚᱸ ᱚᱱᱟ ᱡᱟᱦᱟᱸ ᱫᱤᱥᱚᱢ ᱡᱟᱦᱮᱨ ᱜᱟᱲ ᱨᱮᱭᱟᱜ ᱯᱟᱴᱟ ᱢᱮᱱᱟᱜᱼᱟ, ᱚᱱᱟ ᱦᱚᱸ ᱠᱷᱮᱨᱣᱟᱞ ᱫᱤᱥᱚᱢ ᱡᱟᱦᱮᱨ ᱜᱟᱲ ᱪᱮ ᱥᱚᱢᱤᱛᱤ ᱪᱮᱝᱡᱚᱲᱟ ᱧᱩᱛᱩᱢ ᱛᱮᱜᱮ ᱯᱟᱴᱟ ᱢᱮᱱᱟᱜ ᱟᱠᱟᱫᱼᱟ᱾ ᱟᱨ ᱚᱱᱟ ᱥᱟᱶᱛᱮ ᱚᱱᱟ ᱥᱩᱨ ᱨᱮᱭᱟᱜ ᱡᱟᱦᱟᱸ ᱛᱤᱱᱟᱹᱜ ᱜᱚᱰᱟ ᱠᱚ ᱢᱮᱱᱟᱜ ᱟᱠᱟᱫᱼᱟ, ᱚᱱᱟ ᱠᱚᱦᱚᱸ ᱟᱡᱟᱜ ᱧᱩᱛᱩᱢ ᱮ ᱞᱟᱹᱭ ᱮᱫᱟ᱾ ᱢᱮᱱᱠᱷᱟᱱ ᱟᱞᱮ ᱡᱚᱛᱚ ᱦᱚᱲ ᱞᱮ ᱴᱷᱤᱠᱟᱹᱭᱮᱫᱟ ᱡᱮ ᱟᱡ ᱚᱱᱟ ᱢᱟ ᱯᱷᱟᱨᱡᱤ ᱛᱟᱹᱨᱤᱠᱮ ᱥᱮ ᱛᱮ ᱠᱚᱨᱟᱣ ᱟᱠᱟᱫᱼᱟᱭ, ᱢᱮᱱᱠᱷᱟᱱ ᱱᱚᱣᱟ ᱫᱚ ᱟᱞᱮ ᱵᱟᱞᱮ ᱮᱠᱥᱮᱯᱴᱟ᱾ ᱪᱮᱫᱟᱜ ᱥᱮ ᱟᱹᱞᱤᱧ ᱢᱟᱹᱡᱷᱤᱭᱟᱜ ᱦᱚᱸ ᱢᱟᱱᱮ ᱟᱡ ᱥᱴᱟᱢᱯ ᱵᱮᱱᱟᱣ ᱠᱟᱛᱮ, ᱟᱡ ᱠᱷᱩᱫ ᱢᱟᱹᱡᱷᱤ ᱵᱮᱱᱟᱣ ᱠᱟᱛᱮ ᱥᱤᱜᱽᱱᱮᱪᱟᱨ ᱦᱚᱸ ᱥᱤᱜᱽᱱᱮᱪᱟᱨ ᱮᱫᱟ᱾ ᱮᱱᱠᱷᱟᱱ ᱟᱹᱞᱤᱧ ᱢᱟ ᱱᱚᱣᱟ ᱟᱹᱛᱩ ᱨᱤᱱᱤᱡ ᱨᱮᱵᱷᱤᱱᱤᱭᱩ ᱵᱷᱤᱞᱮᱡᱽ ᱨᱤᱱᱤᱡ ᱢᱟᱹᱡᱷᱤ ᱠᱟᱱᱟᱞᱤᱧ, ᱮᱱᱠᱷᱟᱱ ᱱᱚᱝᱠᱟ ᱪᱮᱫᱟᱜ ᱦᱩᱭᱩᱜᱼᱟ? ᱚᱱᱟ ᱥᱟᱶ ᱥᱟᱶᱛᱮ ᱵᱟᱵᱟ ᱡᱚᱠᱷᱚᱱᱮ ᱛᱟᱦᱮᱸ ᱞᱮᱱᱟᱭ, ᱵᱟᱵᱟ ᱡᱚᱠᱷᱚᱱ ᱦᱚᱸ ᱠᱩᱱᱟᱹᱨᱟᱢ ᱢᱩᱨᱢᱩ ᱡᱟᱦᱟᱸᱭ ᱟᱡ ᱵᱟᱵᱟ ᱨᱟᱢᱠᱤᱥᱳᱨ ᱟᱡ ᱵᱟᱵᱟᱭ ᱛᱟᱦᱮᱸ ᱞᱮᱱᱟ, ᱩᱱᱤ ᱦᱚᱸ ᱚᱱᱠᱟ 2 ᱱᱚᱢᱵᱚᱨ ᱠᱟᱛᱮ ᱜᱮ ᱟᱹᱰᱤ ᱠᱤᱪᱷᱩ ᱠᱟᱹᱢᱤ ᱚᱰᱚᱠ ᱛᱟᱦᱮᱱᱟᱭ᱾ ᱮᱱᱠᱷᱟᱱ ᱱᱤᱛ ᱟᱯᱮᱭᱟᱜ ᱩᱭᱦᱟᱹᱨ ᱪᱮᱫ ᱞᱮᱠᱟ, ᱱᱤᱛ ᱪᱮᱫ ᱞᱮᱠᱟ ᱯᱮ ᱰᱤᱥᱤᱥᱚᱱ ᱮᱫᱟ? ᱱᱤᱛᱚᱜ ᱰᱤᱥᱤᱡᱚᱱ ᱫᱚ ᱱᱚᱣᱟ ᱜᱮ ᱦᱩᱭ ᱟᱠᱟᱱᱟ ᱡᱮ ᱚᱱᱟ ᱡᱟᱦᱟᱱᱟᱜ ᱟᱞᱮ ᱢᱟ ᱢᱮᱱᱟᱜ ᱟᱠᱟᱫ ᱜᱮᱭᱟ, ᱡᱟᱦᱟᱸ ᱫᱟᱵᱟᱵ ᱢᱟ ᱢᱮᱱᱟᱜ ᱟᱠᱟᱫ ᱜᱮᱭᱟ, ᱢᱮᱱᱠᱷᱟᱱ ᱚᱱᱟ ᱛᱟᱞᱟᱨᱮ ᱡᱟᱦᱟᱸ ᱡᱟᱦᱮᱨ ᱟᱛᱟᱨ ᱟᱠᱟᱱᱟ, ᱛᱚ ᱡᱟᱦᱮᱨ ᱟᱛᱟᱨ ᱛᱮ ᱟᱞᱮ ᱦᱚᱸ ᱥᱟᱱᱟᱢ ᱟᱹᱛᱩ ᱦᱚᱲ ᱟᱹᱰᱤ ᱫᱩᱠ ᱜᱮᱞᱮ ᱵᱩᱡᱷᱟᱹᱣ ᱮᱫᱟ ᱡᱮ ᱱᱚᱝᱠᱟᱱ ᱡᱤᱱᱤᱥ ᱫᱚ ᱡᱟᱦᱟᱸ ᱛᱤᱱᱟᱹᱜ ᱟᱵᱚ ᱛᱟᱞᱟᱨᱮ ᱱᱮᱭᱟᱣ ᱡᱷᱚᱜᱽᱲᱟ ᱛᱟᱦᱮᱱ ᱨᱮᱦᱚᱸ, ᱡᱟᱦᱟᱸ ᱛᱤᱱᱟᱹᱜ ᱵᱤᱵᱟᱫ ᱛᱟᱦᱮᱱ ᱨᱮᱦᱚᱸ, ᱢᱮᱱᱠᱷᱟᱱ ᱱᱚᱣᱟ ᱟᱵᱚᱣᱟᱜ ᱡᱟᱦᱟᱸ ᱯᱩᱡᱟᱹ ᱥᱛᱷᱟᱱ ᱠᱟᱱᱟ, ᱚᱱᱟ ᱦᱤᱥᱟᱹᱵ ᱛᱮᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱟᱞᱮ ᱟᱹᱛᱩ ᱨᱮᱱ ᱦᱚᱲ ᱦᱚᱸ ᱟᱹᱰᱤ ᱫᱩᱠ ᱠᱚ ᱵᱩᱡᱷᱟᱹᱣᱮᱫᱼᱟ᱾ ᱟᱨ ᱱᱚᱣᱟ ᱨᱮᱱᱟᱜ ᱡᱟᱦᱟᱸᱭ ᱠᱟᱹᱢᱤ ᱠᱟᱭ, ᱩᱱᱤ ᱫᱚ ᱩᱪᱤᱛ ᱠᱟᱨᱣᱟᱭ ᱧᱟᱢ ᱢᱟ ᱟᱨ ᱚᱱᱟ ᱥᱟᱶᱛᱮ ᱩᱱᱤ ᱫᱩᱥᱤ ᱧᱟᱢᱚᱜ ᱢᱟᱭ᱾ ᱮᱠᱟᱞ, ᱪᱚᱞᱚ, ᱟᱭᱢᱟ ᱥᱟᱨᱦᱟᱣ᱾ ᱮᱱᱠᱷᱟᱱ ᱫᱤᱥᱚᱢ ᱦᱚᱲ ᱠᱚ ᱢᱟᱹᱡᱷᱤ ᱵᱟᱵᱟ ᱪᱮᱫ ᱫᱤᱥ ᱦᱩᱫᱤᱥ ᱟᱨ ᱪᱮᱫ ᱢᱮᱥᱮᱡᱽ ᱮᱢ ᱯᱟᱥᱱᱟᱣ ᱟᱠᱚᱣᱟ? ᱫᱤᱥᱚᱢ ᱦᱚᱲ ᱴᱷᱮᱱ ᱱᱤᱭᱟᱹ ᱜᱮᱞᱤᱧ ᱟᱨᱫᱟᱥᱚᱜᱼᱟ ᱡᱮ ᱥᱟᱱᱟᱢ ᱦᱚᱲ ᱜᱚᱲᱚ ᱟᱞᱮ ᱯᱮ ᱟᱨ ᱜᱚᱲᱚ ᱠᱟᱛᱮ ᱱᱩᱭ ᱡᱟᱦᱟᱸᱭ ᱟᱛᱟᱨ ᱟᱠᱟᱫ ᱩᱱᱤ ᱫᱩᱥᱤ ᱵᱚᱱ ᱧᱟᱢᱮᱭᱟ᱾ ᱟᱨ ᱚᱱᱟ ᱥᱟᱶ ᱥᱟᱶᱛᱮ ᱟᱞᱮ ᱡᱟᱦᱟᱸ ᱱᱚᱣᱟ ᱟᱹᱛᱩ ᱨᱮ ᱵᱤᱵᱟᱫ ᱪᱟᱞᱟᱜ ᱠᱟᱱᱟ, ᱚᱱᱟ ᱦᱚᱸ ᱥᱟᱱᱟᱢ ᱟᱹᱛᱩ ᱢᱟᱹᱡᱷᱤ ᱵᱟᱵᱟ ᱴᱷᱮᱱ ᱞᱤᱧ ᱱᱮᱦᱚᱨᱚᱜᱼᱟ ᱡᱮ ᱚᱱᱟ ᱦᱚᱸ ᱵᱤᱵᱟᱫ ᱛᱟᱞᱮ ᱪᱟᱵᱟ ᱠᱟᱜ ᱯᱮ ᱟᱨ ᱚᱱᱟ ᱥᱟᱶᱛᱮ ᱥᱟᱱᱟᱢ ᱱᱟᱯᱟᱭ ᱛᱮᱞᱮ ᱛᱟᱦᱮᱱ ᱢᱟ ᱢᱮᱱᱛᱮ ᱞᱤᱧ ᱟᱥᱟᱭᱟ᱾ ᱮᱠᱟᱞ ᱪᱚᱞᱚ, ᱟᱭᱢᱟ ᱥᱟᱨᱦᱟᱣ᱾ ᱚᱱᱟ ᱥᱟᱶᱛᱮ ᱱᱤᱛ ᱤᱧ ᱦᱤᱡᱩᱜᱼᱟ ᱵᱤᱡᱚᱭ ᱢᱩᱨᱢᱩ ᱜᱚᱢᱠᱮ ᱴᱷᱮᱱ᱾ ᱵᱤᱡᱚᱭ ᱢᱩᱨᱢᱩ ᱜᱚᱢᱠᱮ, ᱮᱱᱠᱷᱟᱱ ᱢᱩᱪᱟᱹᱫ ᱨᱮ ᱟᱢᱟᱜ ᱫᱤᱥ ᱦᱩᱫᱤᱥ ᱟᱨ ᱱᱚᱣᱟ ᱡᱟᱦᱟᱸ ᱞᱮᱠᱟ ᱟᱹᱛᱩ ᱨᱮ ᱱᱤᱛ ᱚᱜᱷᱚᱴᱚᱱ ᱵᱚᱱ ᱞᱟᱹᱭ ᱫᱟᱲᱮᱭᱟᱜᱼᱟ, ᱱᱤᱛ ᱡᱟᱦᱟᱸ ᱞᱮᱠᱟ ᱢᱤᱫᱴᱟᱝ ᱫᱩᱠᱷᱟᱹᱫ ᱠᱷᱚᱵᱚᱨ ᱵᱚᱱ ᱢᱮᱱ ᱫᱟᱲᱮᱭᱟᱜᱼᱟ, ᱪᱮᱫᱟᱜ ᱥᱮ ᱥᱟᱱᱛᱟᱲ ᱠᱚᱣᱟᱜ ᱟᱹᱛᱩ ᱨᱮᱱᱟᱜ ᱩᱯᱨᱩᱢ ᱜᱮ ᱡᱟᱦᱮᱨ ᱠᱟᱱᱟ, ᱥᱟᱱᱛᱟᱲ ᱠᱚᱣᱟᱜ ᱡᱟᱦᱟᱸ ᱵᱚᱸᱜᱟ ᱵᱩᱨᱩ, ᱩᱱᱠᱩᱣᱟᱜ ᱚᱲᱟᱜ ᱜᱮ ᱦᱩᱭᱩᱜ ᱠᱟᱱᱟ ᱡᱟᱦᱮᱨ ᱛᱷᱟᱱ ᱠᱟᱱᱟ᱾ ᱮᱱᱠᱷᱟᱱ ᱱᱚᱜᱼᱚᱭ ᱱᱚᱣᱟ ᱨᱟᱯᱟᱜ, ᱪᱮᱫ ᱮᱢ ᱢᱮᱱᱟ ᱢᱩᱪᱟᱹᱫ ᱨᱮ? ᱟᱹᱞᱤᱧ ᱫᱚ ᱱᱚᱣᱟ ᱜᱮᱞᱤᱧ ᱢᱮᱱᱟ, ᱟᱹᱞᱤᱧᱟᱜ ᱫᱩᱠ ᱫᱚ ᱱᱚᱣᱟ ᱜᱮ, ᱟᱞᱮᱭᱟᱜ ᱡᱟᱦᱟᱸ ᱛᱤᱱᱟᱹᱜ ᱟᱹᱛᱩ ᱨᱮᱭᱟᱜ ᱢᱩᱫᱽᱫᱟ ᱢᱮᱱᱟᱜᱼᱟ, ᱱᱚᱣᱟ ᱫᱚ ᱢᱤᱫ ᱫᱷᱟᱨᱮ ᱠᱟᱜ ᱢᱟ᱾ ᱡᱟᱦᱟᱸ ᱱᱚᱣᱟ ᱡᱟᱦᱮᱨ ᱟᱛᱟᱨ ᱮᱱᱟ, ᱟᱹᱞᱤᱧ ᱫᱚ ᱱᱚᱣᱟ ᱵᱟᱵᱚᱫ ᱛᱮ ᱟᱹᱰᱤ ᱫᱩᱠ ᱢᱮᱱᱟᱜ ᱞᱤᱧᱟ᱾ ᱪᱮᱫᱟᱜ ᱱᱚᱣᱟ ᱨᱮ ᱡᱩᱫᱤ ᱫᱤᱠᱩ ᱠᱚ ᱡᱩᱫᱤ ᱡᱟᱦᱟᱸᱭᱟᱜ ᱜᱮ ᱫᱤᱠᱩᱣᱟᱜ ᱟᱥᱛᱷᱟ ᱨᱮᱭᱟᱜ ᱚᱲᱟᱜ ᱵᱟᱝ ᱢᱤᱫ ᱫᱤᱣᱟᱞ ᱦᱚᱸᱠᱚ ᱡᱩᱫᱤ ᱠᱚ ᱠᱷᱮᱨᱪᱚ ᱠᱮᱭᱟ, ᱮᱱᱠᱷᱟᱱ ᱫᱚ ᱦᱩᱱᱟᱹᱝ ᱯᱩᱨᱟᱹ ᱫᱤᱥᱚᱢ ᱡᱟᱠᱟᱛ ᱠᱚ ᱵᱚᱱᱫᱚ ᱠᱮᱭᱟ᱾ ᱡᱟᱦᱟᱸ ᱡᱟᱭᱜᱟ ᱨᱮ ᱚᱱᱟ ᱱᱚᱝᱠᱟ ᱦᱟᱫᱥᱟ ᱦᱩᱭ ᱠᱚᱜᱼᱟ, ᱚᱱᱟ ᱡᱟᱭᱜᱟ ᱫᱚᱠᱚ ᱵᱚᱱᱫᱤ ᱠᱟᱛᱮᱫ ᱡᱟᱦᱟᱸ ᱛᱤᱱᱟᱹᱜ ᱜᱮ ᱯᱨᱚᱥᱟᱥᱚᱱ ᱨᱮᱱ ᱦᱚᱲ ᱢᱮᱱᱟᱜ ᱠᱚᱣᱟ, ᱱᱩᱠᱩ ᱱᱚᱣᱟ ᱡᱟᱦᱟᱸᱭ ᱠᱟᱹᱢᱤ ᱠᱟᱜᱼᱟᱭ, ᱱᱩᱭ ᱥᱟᱵ ᱨᱮᱭᱟᱜ ᱠᱚ ᱨᱤᱠᱟᱹ ᱠᱮᱭᱟ᱾ ᱞᱮᱠᱤᱱ ᱱᱚᱰᱮ ᱱᱚᱣᱟ ᱡᱤᱱᱤᱥ ᱪᱮᱫ ᱵᱟᱠᱚ ᱪᱮᱠᱟᱭᱮᱫᱼᱟ᱾ ᱟᱞᱮ ᱱᱚᱰᱮ ᱱᱚᱝᱠᱟᱱ ᱟᱹᱛᱩ ᱨᱮᱦᱚᱸ ᱟᱹᱰᱤ ᱨᱚᱠᱚᱢ ᱦᱟᱫᱥᱟ ᱦᱩᱭᱩᱜ ᱜᱮᱭᱟ᱾ ᱦᱩᱭ ᱠᱟᱛᱮ ᱱᱚᱣᱟ ᱨᱮ ᱨᱤᱯᱳᱨᱴᱟᱨ ᱠᱚ ᱢᱮᱱᱟᱜ ᱠᱚᱣᱟ, ᱢᱩᱠᱷᱤᱭᱟᱹ ᱠᱚ, ᱟᱵᱚᱨᱮᱱ ᱡᱟᱦᱟᱸ ᱱᱩᱠᱩ ᱦᱚᱸ ᱱᱚᱣᱟ ᱡᱟᱦᱟᱸ ᱛᱤᱱᱟᱹᱜ ᱜᱮ ᱱᱚᱝᱠᱟᱱᱟᱜ ᱦᱟᱫᱥᱟ ᱦᱩᱭᱩᱜᱼᱟ, ᱱᱚᱣᱟ ᱨᱮᱭᱟᱜ ᱵᱷᱟᱨᱯᱟᱭ ᱞᱟᱹᱜᱤᱫ ᱠᱚ ᱨᱤᱠᱟᱹᱭᱟ᱾ ᱞᱮᱠᱤᱱ ᱱᱚᱰᱮ ᱱᱚᱣᱟ ᱡᱤᱱᱤᱥ ᱪᱮᱫ ᱦᱚᱸ ᱵᱟᱝ ᱧᱮᱞᱚᱜ ᱠᱟᱱᱟ᱾ ᱫᱤᱠᱩ ᱢᱟ ᱫᱤᱠᱩ, ᱥᱟᱱᱛᱟᱲ ᱦᱚᱲ ᱨᱮᱱ ᱦᱚᱸ ᱡᱟᱦᱟᱸ ᱛᱤᱱᱟᱹᱜ ᱜᱮ ᱥᱩᱥᱟᱹᱨᱤᱭᱟᱹ ᱠᱚ ᱢᱮᱱᱟᱜ ᱠᱚᱣᱟ, ᱱᱩᱠᱩ ᱱᱤᱛᱚᱜ ᱫᱷᱟᱹᱵᱤᱡ ᱪᱮᱫᱟᱜ ᱵᱟᱠᱚ ᱥᱩᱨᱩᱜ ᱠᱟᱱᱟ? ᱟᱹᱞᱤᱧᱟᱜ ᱫᱚ ᱱᱚᱣᱟ ᱜᱮ ᱠᱚᱥᱪᱮᱱ ᱢᱮᱱᱟᱜᱼᱟ ᱥᱟᱱᱟᱢ ᱦᱚᱲ ᱴᱷᱮᱱ᱾ ᱟᱨ ᱱᱚᱣᱟ ᱫᱚ ᱟᱹᱵᱤᱱ ᱥᱟᱶᱛᱮ ᱟᱹᱞᱤᱧ ᱡᱟᱦᱟᱸᱭ ᱢᱟᱹᱡᱷᱤ ᱜᱚᱢᱠᱮ ᱠᱟᱱᱟᱭ, ᱛᱚ ᱱᱩᱭ ᱴᱷᱮᱱ ᱦᱚᱸ ᱱᱚᱣᱟ ᱠᱚᱥᱪᱮᱱ ᱢᱮᱱᱟᱜᱼᱟ᱾ ᱠᱤ ᱵᱟᱝ ᱪᱮᱫᱟᱜ ᱱᱚᱣᱟ ᱡᱤᱱᱤᱥ ᱡᱟᱦᱟᱸ ᱛᱤᱱᱟᱹᱜ ᱜᱮ ᱢᱟᱨᱟᱝ ᱜᱚᱝᱠᱮ ᱠᱚ ᱢᱮᱱᱟᱜ ᱠᱚ, ᱱᱩᱠᱩ ᱪᱮᱫᱟᱜ ᱵᱟᱠᱚ ᱥᱩᱨᱩᱜ ᱠᱟᱱᱟ ᱱᱚᱣᱟ ᱨᱮ? ᱟᱹᱞᱤᱧ ᱫᱚ ᱟᱹᱛᱩ ᱨᱮᱭᱟᱜ ᱢᱩᱫᱽᱫᱟ ᱫᱚ ᱵᱟᱝᱟ, ᱱᱚᱣᱟ ᱫᱚ ᱡᱟᱦᱟᱸ ᱡᱟᱦᱮᱨ ᱛᱷᱟᱱ ᱨᱮᱭᱟᱜ ᱢᱩᱫᱽᱫᱟ ᱠᱟᱱᱟ, ᱟᱹᱞᱤᱧ ᱫᱚ ᱱᱚᱣᱟ ᱟᱹᱞᱤᱧᱟᱜ ᱢᱟᱨᱟᱝ ᱢᱩᱫᱽᱫᱟ ᱠᱟᱱᱟ᱾ ᱢᱟᱹᱡᱷᱤ ᱵᱟᱵᱟ, ᱪᱮᱫ ᱮᱢ ᱢᱮᱱᱟ, ᱱᱤᱛ ᱫᱷᱟᱹᱵᱤᱡ ᱪᱮᱫᱟᱜ ᱵᱟᱝ ᱠᱚ ᱥᱩᱨᱩᱜ ᱠᱟᱱᱟ? ᱦᱚᱯᱚᱱ ᱠᱚ ᱠᱩᱠᱞᱤ ᱠᱚ ᱨᱟᱠᱟᱵ ᱜᱚᱫ ᱮᱫᱟ᱾ ᱫᱮᱠ, ᱱᱚᱣᱟ ᱢᱟ ᱥᱟᱱᱟᱢ ᱟᱹᱛᱩ ᱦᱚᱲ ᱜᱮ ᱟᱞᱮ ᱢᱟᱞᱮ ᱫᱩᱯᱲᱩᱵ ᱠᱟᱛᱮ ᱞᱮ ᱜᱚᱞᱯᱷᱚᱭᱮᱫ ᱜᱮᱭᱟ᱾ ᱢᱮᱱᱠᱷᱟᱱ ᱱᱚᱣᱟ ᱢᱤᱫ ᱠᱟᱛᱷᱟ ᱛᱮ ᱞᱟᱹᱭ ᱞᱮᱠᱷᱟᱱ ᱠᱤᱪᱷᱩ 3-4 ᱫᱤᱱ ᱜᱮ ᱦᱟᱸᱜ ᱯᱟᱨᱚᱢ ᱟᱠᱟᱱᱟ ᱱᱤᱛᱚᱜ ᱫᱚ᱾ ᱦᱮᱸ ᱥᱮ? ᱟᱫᱚ ᱚᱱᱟ ᱛᱟᱞᱟᱨᱮ 3-4 ᱫᱤᱱ ᱯᱟᱨᱚᱢ ᱠᱟᱛᱮ ᱚᱱᱟ ᱥᱩᱪᱚᱱᱟ ᱢᱟ ᱜᱟᱯᱟ ᱜᱮ ᱮᱢ, ᱦᱚᱞᱟ ᱜᱮ ᱮᱢ ᱟᱠᱟᱱᱟ ᱯᱟᱨᱜᱟᱱᱟ ᱵᱟᱵᱟ᱾ ᱱᱤᱛᱚᱜ ᱟᱨ ᱵᱟᱨᱥᱤᱧ ᱜᱟᱱ ᱧᱮᱞ ᱦᱩᱭᱩᱜᱼᱟ, ᱩᱱᱤ ᱪᱮᱫ ᱨᱤᱯᱳᱨᱴ ᱮ ᱮᱢᱮᱜᱼᱟ, ᱪᱮᱫ ᱵᱟᱭ ᱮᱢᱮᱜᱼᱟ᱾ ᱤᱱᱟᱹ ᱯᱚᱨᱮ ᱜᱮ ᱱᱟᱦᱟᱜ ᱢᱟᱲᱟᱝ ᱥᱮᱫᱟᱜ ᱠᱟᱛᱷᱟ ᱞᱤᱧ ᱞᱟᱹᱭ ᱫᱟᱲᱮᱭᱟᱜᱼᱟ᱾ ᱡᱩᱫᱤ ᱜᱚᱲᱚ ᱵᱟᱝ ᱠᱚ ᱮᱢ ᱞᱮᱫᱟ, ᱦᱟᱯᱮᱱ ᱫᱟᱨᱟᱢ ᱨᱮ ᱪᱮᱫ ᱞᱮᱠᱟᱱᱟᱜ ᱥᱴᱮᱯ ᱯᱮ ᱦᱟᱛᱟᱣ ᱮᱫᱟ ᱥᱮ ᱚᱠᱟ ᱞᱮᱠᱟᱱᱟᱜ ᱯᱟᱹᱣᱲᱤ ᱯᱮ ᱞᱟᱦᱟᱣ ᱮᱫᱟ? ᱚᱱᱟ ᱢᱟᱱᱮ ᱟᱹᱞᱤᱧ ᱮᱠᱞᱟ ᱛᱮᱢᱟ ᱵᱟᱹᱞᱤᱧ ᱞᱟᱹᱭ ᱫᱟᱲᱮᱭᱟᱜᱼᱟ᱾ ᱚᱱᱟ ᱥᱟᱱᱟᱢ ᱡᱩᱫᱤ ᱵᱟᱠᱚ ᱜᱚᱲᱚ ᱟᱞᱮ ᱜᱮᱭᱟ ᱱᱟᱦᱟᱜ, ᱮᱱᱠᱷᱟᱱ ᱥᱟᱱᱟᱢ ᱟᱹᱛᱩ ᱦᱚᱲ ᱠᱚ ᱫᱩᱯᱲᱩᱵ ᱠᱟᱛᱮ ᱟᱞᱮ ᱥᱟᱱᱟᱢ ᱦᱚᱲ ᱛᱮᱞᱮ ᱨᱟᱭᱟ᱾ ᱤᱱᱟᱹ ᱯᱚᱨᱮ ᱜᱮ ᱱᱟᱦᱟᱜ ᱟᱹᱞᱤᱧ ᱚᱱᱟ ᱨᱮᱭᱟᱜ ᱰᱤᱴᱮᱞᱥ ᱫᱚᱞᱤᱧ ᱞᱟᱹᱭ ᱫᱟᱲᱮᱭᱟᱜᱼᱟ᱾ ᱮᱠᱟᱞ, ᱱᱤᱛᱚᱜ ᱧᱮᱞ ᱠᱟᱱᱟ ᱢᱚᱝᱜᱚᱞ ᱢᱟᱱᱰᱤ ᱜᱚᱝᱠᱮ ᱴᱷᱮᱱ᱾ ᱢᱚᱝᱜᱚᱞ ᱜᱚᱝᱠᱮ, ᱢᱩᱪᱟᱹᱫ ᱨᱮ ᱟᱢᱟᱜ ᱫᱤᱥ ᱦᱩᱫᱤᱥ ᱟᱨ ᱟᱢᱟᱜ ᱡᱟᱦᱟᱸ ᱢᱮᱥᱮᱡᱽ ᱠᱟᱱᱟ, ᱟᱢᱟᱜ ᱡᱟᱦᱟᱸ ᱵᱮᱣᱨᱟ ᱠᱟᱱᱟ, ᱪᱮᱫ ᱮᱢ ᱯᱟᱥᱱᱟᱣᱟ? ᱦᱮᱸ, ᱱᱤᱛᱚᱜ ᱱᱚᱣᱟ ᱡᱟᱦᱟᱸ ᱥᱚᱢᱟᱡᱽ ᱛᱟᱞᱟᱨᱮ ᱱᱚᱣᱟ ᱢᱤᱫᱴᱟᱝ ᱵᱮᱵᱟᱹᱲᱤᱡ ᱠᱟᱹᱢᱤ ᱠᱟᱹᱢᱤ ᱠᱟᱱᱟ, ᱪᱮ ᱡᱚᱛᱚ ᱠᱷᱚᱱ ᱢᱟᱱᱮ ᱪᱮᱫ ᱞᱮᱠᱟᱞᱤᱧ ᱞᱟᱹᱭᱟ, ᱵᱟᱹᱲᱤᱡ ᱠᱷᱚᱱ ᱟᱹᱰᱤ ᱵᱟᱹᱲᱤᱡ, ᱢᱤᱫᱴᱟᱝ ᱡᱟᱦᱮᱨ ᱥᱟᱹᱲᱤᱢ ᱟᱛᱟᱨᱚᱜ ᱨᱮᱱᱟᱜ ᱨᱤᱡᱚᱱ ᱫᱚ ᱟᱹᱰᱤ ᱜᱟᱱ ᱦᱩᱭ ᱫᱟᱲᱮᱭᱟᱜᱼᱟ᱾ ᱱᱤᱛᱚᱜ ᱡᱮᱢᱚᱱ ᱟᱹᱛᱩ ᱢᱚᱬᱮ ᱠᱚ ᱯᱟᱦᱴᱟ ᱥᱮᱱ ᱠᱷᱚᱱ ᱟᱞᱮ ᱫᱚᱥ ᱞᱮ ᱮᱢ ᱫᱟᱲᱮᱭᱟᱜᱼᱟ ᱡᱮ ᱨᱟᱢᱠᱤᱥᱳᱨ ᱢᱩᱨᱢᱩ ᱥᱟᱶᱛᱮ ᱱᱚᱣᱟ ᱪᱷᱮᱛᱨᱚ ᱨᱤᱱ ᱡᱟᱦᱟᱸᱭ ᱡᱤᱞᱟ ᱯᱟᱨᱥᱚᱫ ᱠᱟᱱᱟ ᱠᱤᱱ ᱫᱮᱵᱽᱭᱟᱱᱤ ᱢᱩᱨᱢᱩ ᱛᱟᱹᱠᱤᱱ, ᱦᱚᱭᱛᱳ ᱟᱹᱛᱩ ᱦᱚᱲ ᱥᱟᱡᱤᱥ ᱠᱮ ᱛᱟᱦᱟᱛ ᱯᱷᱟᱸᱥᱟᱣ ᱵᱟᱠᱷᱨᱟ ᱛᱮ ᱟᱹᱠᱤᱱ ᱜᱮᱠᱤᱱ ᱟᱛᱟᱨ ᱦᱚᱪᱚ ᱟᱠᱟᱫᱼᱟ᱾ ᱫᱚᱥᱟᱨ ᱠᱟᱛᱷᱟ, ᱟᱹᱠᱤᱱ ᱦᱚᱸ ᱟᱞᱮ ᱪᱮᱛᱟᱱ ᱨᱮᱠᱤᱱ ᱤᱞᱡᱟᱢ ᱠᱤᱱ ᱞᱟᱜᱟᱣ ᱫᱟᱲᱮᱭᱟᱜᱼᱟ᱾ ᱛᱮᱦᱮᱧ ᱡᱮ ᱥᱟᱢᱩᱫᱟᱭᱤᱠ ᱱᱚᱣᱟ ᱫᱤᱥᱚᱢ ᱡᱟᱦᱮᱨ ᱜᱟᱲ ᱨᱮ ᱟᱠᱚᱣᱟᱜ ᱦᱚᱠ ᱟᱨ ᱚᱫᱷᱤᱠᱟᱨ ᱡᱟᱛᱟᱣ ᱵᱟᱠᱷᱨᱟ ᱛᱮ, ᱦᱚᱠ ᱟᱨ ᱚᱫᱷᱤᱠᱟᱨ ᱦᱟᱛᱟᱣ ᱵᱟᱠᱷᱨᱟ ᱛᱮ ᱦᱚᱭᱛᱳ ᱱᱩᱠᱩ ᱦᱚᱸ ᱱᱚᱣᱟ ᱵᱮᱵᱟᱹᱲᱤᱡ ᱠᱚ ᱠᱟᱹᱢᱤ ᱫᱟᱲᱮᱭᱟᱜᱼᱟ᱾ ᱥᱟᱵᱷᱟᱵᱤᱠ ᱜᱮᱭᱟ, ᱟᱹᱠᱤᱱ ᱱᱚᱝᱠᱟ ᱠᱤᱱ ᱩᱭᱦᱟᱹᱨ ᱫᱟᱲᱮᱭᱟᱜᱼᱟ᱾ ᱛᱮᱥᱟᱨ ᱩᱭᱦᱟᱹᱨ ᱱᱚᱣᱟ ᱦᱩᱭ ᱫᱟᱲᱮᱭᱟᱜᱼᱟ, ᱱᱚᱜᱼᱚᱭ ᱡᱮ ᱟᱵᱚᱣᱟᱜ ᱡᱟᱦᱮᱨ ᱜᱟᱲ, ᱡᱟᱦᱮᱨ ᱜᱟᱲ ᱫᱚ ᱚᱱᱠᱟᱱ ᱞᱮᱠᱟᱱ ᱡᱟᱭᱜᱟ ᱠᱟᱱᱟ ᱡᱟᱦᱟᱸ ᱨᱮ ᱡᱮ ᱱᱚᱝᱠᱟᱱ ᱢᱤᱫᱴᱟᱝ ᱦᱚᱸ ᱟᱵᱚ ᱢᱟᱱᱣᱟ ᱥᱟᱶᱛᱟ ᱨᱮ ᱱᱚᱝᱠᱟᱱ ᱦᱚᱲ ᱵᱟᱠᱚ ᱛᱟᱦᱮᱱᱟ ᱡᱮ ᱟᱵᱚᱣᱟᱜ ᱫᱷᱚᱨᱚᱢ ᱯᱨᱚᱛᱤ, ᱟᱵᱚᱨᱮᱱ ᱵᱚᱸᱜᱟ ᱵᱩᱨᱩ ᱯᱨᱚᱛᱤ ᱟᱥᱛᱷᱟ ᱵᱟᱝ ᱛᱟᱦᱮᱱᱟ ᱪᱮ ᱯᱟᱹᱛᱭᱟᱹᱣ ᱵᱟᱝ ᱛᱟᱦᱮᱱᱟ᱾ ᱱᱚᱣᱟ ᱡᱟᱭᱜᱟ ᱨᱮᱠᱤᱱ ᱪᱷᱮᱲᱪᱷᱟᱲ ᱟᱠᱟᱫᱼᱟ ᱡᱮ ᱡᱟᱦᱮᱨ ᱜᱟᱲ ᱨᱮ ᱢᱤᱫᱴᱟᱝ ᱥᱤᱵᱞᱤᱝ ᱠᱤᱱ ᱥᱛᱷᱟᱯᱚᱱᱟ ᱟᱠᱟᱫᱼᱟ᱾ ᱱᱚᱜᱼᱚᱭ ᱡᱮ ᱜᱟᱵᱰᱩᱜ ᱥᱟᱵᱰᱩᱜ ᱱᱚᱣᱟ ᱡᱟᱦᱮᱨ ᱜᱟᱲ ᱨᱮᱠᱤᱱ ᱠᱟᱹᱢᱤᱭᱮᱫᱼᱟ, ᱦᱩᱭ ᱫᱟᱲᱮᱭᱟᱜᱼᱟ ᱵᱚᱸᱜᱟ ᱵᱩᱨᱩ ᱦᱚᱸ ᱱᱚᱣᱟ ᱯᱤᱲᱤᱢᱟᱱ ᱠᱚ ᱩᱫᱩᱜᱮᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱵᱚᱸᱜᱟ ᱵᱩᱨᱩ ᱯᱟᱦᱴᱟ ᱥᱮᱱ ᱦᱚᱸ ᱢᱤᱫ ᱵᱟᱨ ᱡᱟᱸᱜᱟ ᱛᱟᱲᱟᱢ ᱞᱟᱹᱠᱛᱤ ᱠᱟᱱᱟ᱾ ᱟᱨ ᱥᱟᱶᱛᱮ ᱱᱚᱜᱼᱚᱭ ᱡᱮ ᱱᱚᱣᱟ ᱱᱩᱱ ᱥᱮᱬᱟ ᱚᱜᱷᱚᱴᱚᱱ ᱛᱮᱦᱮᱧ ᱥᱚᱢᱟᱡᱽ ᱛᱟᱞᱟᱨᱮ ᱦᱩᱭ ᱠᱟᱱᱟ, ᱡᱚᱛᱚ ᱠᱷᱚᱱ ᱵᱟᱹᱲᱤᱡ ᱠᱷᱚᱱ ᱵᱟᱹᱲᱤᱡ ᱠᱟᱹᱢᱤ ᱡᱟᱦᱟᱸᱭ ᱜᱮ ᱡᱩᱫᱤ ᱠᱚ ᱠᱟᱹᱢᱤ ᱠᱟᱜᱼᱟ, ᱟᱹᱰᱤ ᱵᱟᱹᱲᱤᱡ ᱠᱟᱹᱢᱤ ᱠᱟᱱᱟ᱾ ᱟᱨ ᱫᱚᱥᱟᱨ ᱠᱟᱛᱷᱟ, ᱡᱩᱫᱤ ᱥᱚᱛ ᱜᱮ ᱵᱚᱸᱜᱟ ᱵᱩᱨᱩ ᱢᱮᱱᱟᱜ ᱠᱚᱣᱟ, ᱚᱸᱰᱮ ᱵᱟᱹᱲᱤᱡ ᱱᱮᱢᱟᱜᱚᱪᱟᱨ ᱠᱚ ᱧᱟᱢ ᱟᱠᱟᱜᱼᱟ ᱡᱮ ᱡᱟᱦᱮᱨ ᱛᱩᱞᱩᱡ ᱨᱮ ᱟᱨᱚ ᱢᱤᱫᱴᱟᱝ ᱢᱚᱱᱫᱤᱨ ᱥᱛᱷᱟᱯᱚᱱᱟᱜ ᱠᱟᱱᱟ, ᱱᱚᱣᱟ ᱠᱚ ᱡᱩᱫᱤ ᱵᱚᱸᱜᱟ ᱵᱩᱨᱩ ᱵᱮᱡᱟᱨ ᱠᱚ ᱵᱩᱡᱷᱟᱹᱣ ᱟᱠᱟᱜᱼᱟ, ᱦᱚᱭᱛᱳ ᱩᱱᱠᱩ ᱦᱚᱸ ᱯᱤᱲᱤᱢᱟᱱ ᱠᱚ ᱩᱫᱩᱜ ᱟᱠᱟᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱟᱵᱚᱣᱟᱜ ᱫᱷᱚᱨᱚᱢ ᱯᱟᱦᱴᱟ ᱥᱮᱱ ᱠᱷᱚᱱ, ᱟᱵᱚᱣᱟᱜ ᱥᱟᱶᱛᱟ ᱯᱟᱦᱴᱟ ᱥᱮᱱ ᱠᱷᱚᱱ ᱱᱚᱣᱟ ᱥᱟᱹᱨᱤᱜᱮ ᱥᱟᱞᱟ ᱜᱚᱴᱟ ᱫᱚᱨᱠᱟᱨ ᱠᱟᱱᱟ᱾ ᱟᱨ ᱡᱟᱦᱟᱸ ᱛᱤᱱᱟᱹᱜ ᱜᱮ ᱱᱚᱣᱟ ᱯᱩᱨᱵᱤ ᱥᱤᱝᱵᱷᱩᱢ ᱠᱤᱢᱵᱟ ᱟᱵᱚ ᱥᱟᱱᱛᱟᱲ ᱥᱚᱢᱟᱡᱽ ᱨᱤᱱ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱱᱚᱣᱟ ᱢᱩᱫᱽᱫᱟᱹ ᱤᱫᱤ ᱠᱟᱛᱮ ᱫᱚ ᱡᱚᱛᱚ ᱜᱮ ᱥᱚᱝᱞᱤᱯᱛᱚᱛᱟ ᱫᱮᱠᱷᱟᱣ ᱫᱚᱨᱠᱟᱨ ᱠᱟᱱᱟ᱾ ᱟᱨ ᱡᱮᱛᱮ ᱠᱚᱛᱮ ᱟᱪᱟᱨ ᱢᱤᱫ ᱵᱤᱪᱟᱹᱨ ᱢᱤᱫ ᱠᱟᱛᱮ ᱱᱚᱣᱟ ᱡᱤᱱᱤᱥ ᱵᱚᱱ ᱥᱟᱞᱟ ᱜᱚᱴᱟᱭᱟ᱾ ᱟᱨ ᱥᱟᱶᱛᱮ ᱡᱟᱦᱟᱸ ᱞᱮᱠᱟ ᱟᱹᱞᱤᱧᱟᱜ ᱫᱚ ᱢᱤᱫᱴᱮᱱ ᱜᱮ ᱢᱮᱱ ᱠᱟᱱᱟ, ᱡᱚᱠᱷᱚᱱ ᱥᱟᱢᱩᱫᱟᱭᱤᱠ ᱡᱟᱦᱮᱨ ᱠᱟᱱᱟ, ᱡᱮ ᱟᱛᱳ ᱢᱚᱬᱮ ᱠᱚᱲᱟ ᱡᱟᱦᱮᱨ ᱠᱟᱱᱟ, ᱪᱮᱧᱡᱚᱲᱟ ᱜᱨᱟᱢ ᱥᱚᱵᱷᱟ ᱵᱷᱤᱛᱤᱨ ᱨᱮᱱᱟᱜ ᱡᱟᱦᱮᱨ ᱠᱟᱱᱟ, ᱮᱱᱠᱷᱟᱱ ᱱᱚᱣᱟ ᱫᱚ ᱡᱟᱦᱟᱸ ᱜᱮ ᱠᱚᱢᱤᱴᱤ ᱠᱟᱱᱟ, ᱠᱚᱢᱤᱴᱤ ᱭᱟ ᱛᱚᱵᱚᱱ ᱨᱤᱯᱷᱚᱨᱢᱟ, ᱟᱨ ᱵᱟᱝᱠᱷᱟᱱ ᱱᱚᱰᱮ ᱫᱚ ᱟᱛᱳ ᱢᱟᱹᱡᱷᱤ ᱭᱟᱛᱮ ᱜᱮ ᱵᱚᱸᱜᱟ ᱵᱩᱨᱩ ᱫᱚ ᱦᱩᱭᱩᱜ ᱢᱟ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮᱠᱚ ᱛᱟᱦᱮᱸ ᱠᱟᱱᱟ ᱢᱟᱹᱡᱷᱤ ᱵᱟᱵᱟ, ᱚᱱᱟ ᱥᱟᱶᱛᱮ ᱟᱛᱳ ᱨᱮᱱ ᱢᱤᱫ ᱵᱟᱨ ᱦᱚᱲ ᱠᱚ᱾ ᱠᱟᱛᱷᱟᱭᱮᱱᱟ ᱵᱚᱱ ᱡᱟᱦᱟᱸ ᱞᱮᱠᱟ ᱫᱚ ᱱᱤᱛ ᱡᱟᱦᱮᱨ ᱜᱟᱲ ᱡᱟᱦᱟᱸ ᱞᱮᱠᱟ, ᱡᱟᱦᱮᱨ ᱛᱷᱟᱱ ᱡᱟᱦᱟᱸ ᱠᱚ ᱨᱟᱯᱟᱜ ᱨᱚᱝᱜᱚ ᱠᱮᱫᱟ, ᱚᱱᱟ ᱠᱚ ᱤᱫᱤ ᱠᱟᱛᱮ ᱛᱟᱭᱚᱢ ᱫᱟᱨᱟᱢ ᱚᱠᱟ ᱞᱮᱠᱟ ᱥᱴᱮᱯ ᱦᱟᱛᱟᱜ ᱠᱟᱱᱟ, ᱚᱠᱟ ᱞᱮᱠᱟᱱᱟᱜ ᱫᱤᱥ ᱦᱩᱫᱤᱥ ᱦᱤᱡᱩᱜ ᱠᱟᱱᱟ, ᱥᱟᱱᱟᱢ ᱞᱮᱠᱟᱱᱟᱜ᱾ ᱟᱭᱢᱟ ᱥᱟᱨᱦᱟᱣ, ᱢᱟᱹᱡᱷᱤ ᱵᱟᱵᱟ, ᱚᱠᱛᱚ ᱯᱮ ᱮᱢ ᱠᱮᱫᱟ ᱥᱮ ᱟᱯᱮ ᱟᱯᱮᱭᱟᱜ ᱠᱟᱛᱷᱟ ᱯᱮ ᱫᱚᱦᱚ ᱠᱮᱫᱟ᱾ ᱫᱤᱥᱚᱢ ᱦᱚᱲ ᱪᱮᱫ ᱠᱚ ᱨᱟᱭ ᱫᱟ, ᱚᱠᱟ ᱞᱮᱠᱟ ᱜᱚᱲᱚ ᱠᱚ ᱮᱢᱚᱜ ᱠᱟᱱᱟ, ᱜᱚᱲᱚ ᱮᱢ ᱱᱤᱦᱟᱹᱛ ᱟᱭᱢᱟ ᱥᱟᱨᱦᱟᱣ᱾